ᱛᱮᱦᱮᱧ ᱦᱚᱸ ᱫᱷᱚᱨᱚ ᱟᱞᱮ ᱵᱟᱞᱮ ᱦᱮᱡ ᱠᱚᱜᱼᱟ ᱥᱮ, ᱮᱱᱠᱷᱟᱱ ᱫᱚ ᱱᱚᱣᱟ ᱜᱮ ᱦᱚᱲ ᱠᱚ ᱨᱚᱲ ᱠᱮᱭᱟ ᱡᱮ ᱵᱟᱝᱟ ᱩᱱᱠᱩᱣᱟᱜ ᱵᱷᱩᱞ ᱢᱮᱱᱟᱜᱼᱟ, ᱚᱱᱟ ᱠᱷᱟᱹᱛᱤᱨ ᱵᱟᱠᱚ ᱦᱤᱡᱩᱜ ᱠᱟᱱᱟ᱾ ᱚᱱᱟ ᱠᱷᱟᱹᱛᱤᱨ ᱟᱞᱮ ᱞᱮ ᱢᱮᱱ ᱠᱮᱫᱟ ᱡᱟᱦᱟᱸ ᱜᱮ ᱦᱩᱭᱮᱱ, ᱛᱟᱺᱜᱤᱭᱮᱭᱟ ᱵᱚᱱ, ᱢᱟᱹᱡᱷᱤ ᱦᱤᱡᱩᱜᱼᱟ, ᱛᱟᱨᱯᱚᱨᱮ ᱞᱮ ᱥᱮᱱᱚᱜᱼᱟ᱾ ᱛᱚ ᱱᱚᱜᱼᱚ ᱱᱚᱣᱟ ᱠᱚ ᱟᱹᱰᱤ ᱜᱟᱱ ᱡᱤᱱᱤᱥ ᱢᱤᱥᱴᱮᱠᱚᱜ ᱠᱟᱱᱟ, ᱡᱟᱦᱟᱸ ᱫᱚ ᱤᱧᱟᱹᱜ ᱤᱢᱮᱡᱽ ᱪᱮᱛᱟᱱ ᱨᱮᱦᱚᱸ ᱤᱯᱷᱮᱠᱴ ᱯᱟᱲᱟᱜ ᱠᱟᱱᱟ᱾ ᱟᱞᱮ ᱫᱚ ᱵᱟᱞᱮ ᱫᱚᱦᱚᱭᱮᱭᱟ, ᱮᱢ ᱚᱰᱚᱠᱮᱭᱟᱞᱮ, ᱚᱱᱠᱟ ᱠᱤᱱ ᱢᱮᱱ ᱠᱮᱜᱼᱟ᱾ ᱚᱠᱚᱭ ᱯᱟᱦᱴᱟ ᱠᱷᱚᱱ ᱱᱚᱣᱟ ᱫᱚᱠᱤᱱ ᱢᱮᱱ ᱠᱮᱜᱼᱟ? ᱠᱚᱲᱟ ᱯᱟᱥᱴᱟ, ᱟᱡ ᱵᱟᱵᱟ ᱦᱟᱸᱜ ᱮ ᱢᱮᱱ ᱠᱮᱜᱼᱟ᱾ ᱟᱪᱪᱷᱟ᱾ ᱛᱚ ᱟᱹᱞᱤᱧ ᱢᱟᱞᱤᱧ ᱠᱷᱚᱡᱚᱜᱚᱜ ᱠᱟᱱᱟ, ᱛᱮᱦᱮᱧ ᱜᱮ ᱡᱟᱦᱟᱱᱟᱜ ᱵᱤᱱ ᱴᱷᱤᱠᱟᱹ ᱟᱹᱞᱤᱧᱟ, ᱦᱳᱭ ᱠᱤ ᱵᱟᱠᱷᱟᱱ ᱵᱟᱝ᱾ ᱟᱹᱞᱤᱧ 100 ᱫᱤᱱ ᱫᱚ ᱵᱟᱹᱞᱤᱧ ᱫᱟᱹᱲ ᱫᱟᱲᱮᱭᱟᱜᱼᱟ, ᱪᱮ 100 ᱫᱤᱱ ᱦᱚᱯᱚᱱ ᱦᱚᱸ ᱵᱟᱹᱞᱤᱧ ᱟᱹᱜᱩ ᱫᱟᱲᱮᱭᱟᱠᱚᱣᱟ᱾ ᱟᱹᱞᱤᱧ ᱱᱤᱛᱚᱜ ᱯᱩᱱᱭᱟᱹ ᱜᱟᱹᱰᱤ ᱵᱷᱟᱲᱟ ᱟᱠᱟᱱᱟ, ᱥᱟᱺᱜᱤᱧ ᱠᱷᱚᱱ ᱞᱤᱧ ᱦᱤᱡᱩᱜ ᱠᱟᱱᱟ᱾ ᱱᱚᱣᱟ ᱟᱹᱵᱤᱱ ᱵᱤᱱ ᱢᱮᱱᱮᱫᱼᱟ ᱡᱮ ᱛᱮᱦᱮᱧ ᱜᱮ ᱟᱹᱞᱤᱧ ᱫᱚ ᱯᱷᱟᱭᱱᱟᱞ ᱞᱤᱧ ᱵᱤᱱ, ᱵᱟᱭ ᱦᱩᱭ ᱫᱟᱲᱮᱭᱟᱜᱼᱟ᱾ ᱱᱚᱣᱟ ᱢᱟᱹᱡᱷᱤ ᱵᱷᱤᱛᱟᱹᱨ ᱨᱮ ᱱᱟᱦᱟᱜ ᱱᱚᱜᱼᱚᱭ ᱡᱮ ᱟᱯᱮ ᱯᱮ ᱢᱤᱥᱴᱮᱠ ᱮᱜᱼᱟ, ᱚᱱᱟ ᱠᱷᱟᱹᱛᱤᱨ ᱡᱮ ᱟᱞᱮ ᱞᱚᱥ ᱞᱮ ᱥᱟᱦᱟᱣᱮᱜᱼᱟ, ᱚᱱᱟ ᱪᱮᱫ ᱞᱮᱠᱟ ᱵᱚᱱ ᱴᱷᱟᱹᱣᱠᱟᱹᱭᱟ? ᱟᱪᱪᱷᱟ, ᱴᱷᱤᱠ ᱜᱮᱭᱟ, ᱱᱤᱛᱚᱝ ᱟᱞᱮ ᱞᱮ ᱦᱮᱡ ᱮᱱᱟ, ᱚᱱᱟ ᱜᱮᱞᱮ ᱟᱞᱮ ᱨᱤᱠᱩᱭᱮᱥᱴ ᱞᱮᱫᱟ, ᱟᱯᱮ ᱢᱤᱫ ᱫᱷᱟᱣ ᱦᱤᱡᱩᱜ ᱯᱮ᱾ ᱡᱚᱠᱷᱚᱱ ᱢᱤᱫᱴᱟᱝ ᱮ ᱢᱮᱱ ᱠᱮᱜᱼᱟ, ᱪᱮᱫ ᱢᱟᱥᱮ, ᱫᱮᱞᱟ ᱜᱚ ᱵᱟᱹᱦᱩ, ᱥᱟᱯᱲᱟᱜ ᱵᱤᱱ᱾ ᱟᱨ ᱡᱚᱛᱚ ᱠᱚᱜᱮ ᱡᱚᱦᱟᱨ, ᱟᱨ ᱥᱟᱱᱟᱢ ᱠᱚᱜᱮ ᱥᱟᱹᱜᱩᱱ ᱫᱟᱨᱟᱢᱮᱫ ᱯᱮᱭᱟ ᱱᱚᱣᱟ ᱵᱤᱡᱩ ᱢᱟᱨᱰᱤ ᱚᱯᱷᱤᱥᱤᱭᱟᱞ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ᱾ ᱟᱨ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱟᱹᱰᱤ ᱱᱟᱯᱟᱭ ᱨᱮᱜᱮ ᱯᱟᱞᱮ ᱢᱮᱱᱟᱜ ᱯᱮᱭᱟ, ᱟᱨ ᱤᱧ ᱦᱚᱸ ᱟᱹᱰᱤ ᱱᱟᱯᱟᱭ ᱨᱮᱜᱮ ᱢᱤᱱᱟᱹᱧᱟ᱾ ᱛᱮᱦᱮᱧᱟᱜ ᱰᱮᱴ ᱦᱩᱭᱩᱜ ᱠᱟᱱ ᱛᱟᱵᱚᱱᱟ 14/7/2025, ᱟᱨ ᱛᱮᱦᱮᱧ ᱫᱚ ᱦᱩᱭᱩᱜ ᱠᱟᱱᱟ ᱥᱳᱢᱵᱟᱨ᱾ ᱟᱨ ᱱᱚᱜᱼᱚ ᱱᱚᱝᱠᱟ ᱟᱞᱮ ᱠᱚ ᱥᱮᱫ ᱫᱚ ᱟᱹᱰᱤᱜᱟᱱ ᱠᱟᱹᱢᱤ ᱠᱚᱠᱚ ᱥᱟᱹᱨᱫᱤ ᱵᱟᱲᱟ ᱜᱚᱫ ᱟᱠᱟᱱᱟ, ᱱᱚᱜᱼᱚ ᱱᱚᱝᱠᱟ ᱠᱚ ᱨᱚᱦᱚᱭ ᱠᱚᱠᱚ ᱪᱷᱩᱴᱟᱹᱣ ᱵᱟᱲᱟ ᱜᱚᱫ ᱟᱠᱟᱱᱟ ᱠᱚ᱾ ᱟᱨ ᱱᱚᱣᱟ ᱠᱚᱨᱮ ᱦᱚᱸ ᱱᱚᱜᱼᱚᱭ ᱠᱚ ᱨᱚᱦᱚᱭ ᱵᱟᱲᱟ ᱜᱚᱫ ᱟᱠᱟᱫᱼᱟ ᱠᱚ᱾ ᱟᱨ ᱛᱮᱦᱮᱧ ᱦᱟᱸᱜ ᱤᱧ ᱪᱟᱞᱟᱜ ᱠᱟᱱ ᱛᱟᱵᱚᱱᱟ ᱴᱷᱟᱹᱠᱩᱨᱢᱩᱸᱰᱟᱹ ᱠᱷᱚᱱ ᱦᱟᱱᱛᱮ ᱛᱤᱱᱟᱹᱜ ᱡᱷᱟᱹᱞ ᱦᱩᱭᱩᱜᱼᱟ ᱤᱧ ᱵᱟᱹᱧ ᱵᱟᱲᱟᱭᱟ, ᱠᱮᱣᱚᱱᱡᱷᱚᱨ ᱟᱨ ᱢᱚᱭᱩᱨᱵᱷᱚᱸᱡᱽ ᱵᱚᱰᱚᱨ ᱯᱟᱠᱟᱯᱟᱠᱤ ᱜᱮ᱾ ᱟᱫᱚ ᱱᱟᱜ ᱱᱚᱣᱟ ᱠᱷᱟᱹᱛᱤᱨ ᱤᱧ ᱪᱟᱞᱟᱜ ᱠᱟᱱ ᱛᱟᱵᱚᱱᱟ, ᱚᱱᱟ ᱛᱟᱭᱚᱢ ᱛᱤᱧ ᱞᱟᱹᱭ ᱟᱵᱚᱱᱟ᱾ ᱟᱨ ᱱᱟᱥᱮ ᱱᱟᱥᱮᱧ ᱞᱟᱹᱭ ᱥᱟᱰᱮ ᱧᱚᱜ ᱟᱵᱚᱱ ᱠᱟᱱᱟ᱾ ᱟᱨ ᱟᱯᱮ ᱠᱚᱯᱮ ᱵᱟᱲᱟᱭ ᱜᱮᱭᱟ, ᱱᱚᱣᱟ ᱠᱤᱪᱷᱩ ᱫᱤᱱ ᱢᱟᱲᱟᱝ ᱨᱮ ᱟᱹᱰᱤᱜᱟᱱ ᱴᱨᱮᱱᱰᱤᱝ ᱨᱮ ᱢᱤᱫ ᱤᱭᱩᱴᱩᱵᱟᱨᱟᱜ ᱠᱮᱥ ᱪᱟᱹᱞᱩ ᱞᱮᱱᱟ, ᱡᱟᱦᱟᱸᱭ ᱫᱚ ᱞᱚᱵᱚ ᱫᱟᱫᱟ ᱛᱟᱹᱠᱤᱱᱟᱜ ᱠᱮᱥ ᱪᱟᱹᱞᱩ ᱞᱮᱱᱟ᱾ ᱟᱨ ᱩᱱᱠᱤᱱᱟᱜ ᱵᱷᱤᱰᱤᱭᱳ ᱤᱧ ᱱᱤᱛ ᱫᱷᱟᱹᱨᱤᱡ ᱛᱮ ᱢᱤᱫᱴᱟᱝ ᱜᱟᱱ ᱵᱷᱤᱰᱤᱭᱳ ᱦᱚᱸ ᱵᱟᱹᱧ ᱯᱚᱠᱟᱣ ᱟᱠᱟᱫᱼᱟ ᱠᱤ ᱟᱹᱠᱤᱱᱟᱜ ᱵᱟᱨᱮᱛᱮ ᱚᱱᱠᱟ ᱪᱮᱫ ᱦᱚᱸ ᱞᱟᱹᱭ ᱵᱟᱝ ᱦᱩᱭ ᱞᱮᱱᱟ᱾ ᱟᱨ ᱛᱮᱦᱮᱧ ᱜᱮ ᱱᱟᱦᱟᱜ ᱩᱱᱠᱤᱱᱟᱜ ᱵᱷᱤᱰᱤᱭᱳ ᱵᱮᱱᱟᱣ ᱦᱩᱭᱩᱜ ᱞᱟᱹᱜᱤᱫ, ᱚᱸᱰᱮ ᱱᱟᱦᱟᱜ ᱪᱟᱞᱟᱣ ᱦᱩᱭᱩᱜ ᱠᱟᱱᱟ᱾ ᱛᱮᱦᱮᱧ ᱥᱯᱮᱥᱟᱞ ᱟᱹᱠᱤᱱᱟᱜ ᱵᱷᱤᱰᱤᱭᱳ ᱵᱮᱱᱟᱣ ᱠᱷᱟᱹᱛᱤᱨ ᱱᱟᱦᱟᱜ ᱤᱧ ᱪᱟᱞᱟᱜ ᱠᱟᱱᱟ᱾ ᱱᱚᱸᱰᱮ ᱠᱷᱚᱱ ᱞᱟᱜᱽ ᱵᱷᱟᱜᱽ 70 ᱠᱤᱞᱳᱢᱤᱴᱟᱨ ᱜᱟᱱ ᱯᱟᱠᱟᱯᱟᱠᱤ ᱦᱩᱭ ᱜᱚᱫᱚᱜᱼᱟ, 70-80 ᱠᱤᱞᱳᱢᱤᱴᱟᱨ ᱜᱟᱱ ᱯᱟᱠᱟᱯᱟᱠᱤ᱾ ᱟᱨ ᱱᱤᱛᱚᱜᱟᱜ ᱴᱟᱭᱤᱢ ᱦᱩᱭᱩᱜ ᱠᱟᱱᱟ 6ᱴᱟ, ᱟᱨ ᱤᱧ ᱱᱟᱦᱟᱜ ᱱᱤᱛᱚᱜ ᱤᱧ ᱩᱰᱩᱠᱚᱜ ᱠᱟᱱ ᱛᱟᱵᱚᱱᱟ᱾ ᱛᱚ ᱪᱚᱞᱚ ᱵᱚᱱ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱞᱚᱵᱚ ᱫᱟᱫᱟ ᱛᱟᱹᱠᱤᱱᱟᱜ ᱪᱮᱫ ᱥᱯᱮᱥᱟᱞ ᱵᱷᱤᱰᱤᱭᱳ ᱛᱮᱦᱮᱧᱤᱧ ᱵᱮᱱᱟᱣᱮᱫᱼᱟ, ᱟᱨ ᱚᱱᱟ ᱧᱮᱞ ᱛᱟᱵᱚᱱ ᱯᱮ᱾ ᱟᱨ ᱱᱤᱛ ᱢᱤᱱᱟᱹᱧᱟ ᱱᱚᱜᱼᱚᱭ ᱟᱞᱮ ᱟᱹᱛᱩ ᱠᱩᱞᱦᱤ ᱢᱩᱪᱟᱹᱫ ᱥᱮᱫ ᱨᱮ ᱢᱤᱱᱟᱹᱧᱟ᱾ ᱱᱤᱛ ᱱᱟᱦᱟᱜ ᱱᱚᱸᱰᱮ ᱠᱷᱚᱱᱤᱧ ᱪᱟᱞᱟᱜᱼᱟ ᱴᱷᱟᱹᱠᱩᱨᱢᱩᱸᱰᱟᱹ, ᱴᱷᱟᱹᱠᱩᱨᱢᱩᱸᱰᱟᱹ ᱠᱷᱚᱱᱟᱜ ᱡᱚᱴᱟᱣ ᱠᱚᱠᱚ ᱯᱷᱳᱱᱟᱹᱧᱟ, ᱤᱱᱟᱹ ᱯᱚᱨᱮ ᱞᱳᱠᱮᱥᱚᱱ ᱠᱚ ᱵᱷᱮᱡᱟᱭᱟᱹᱧᱟ, ᱤᱱᱟᱹ ᱯᱚᱨᱮ ᱚᱱᱟ ᱞᱳᱠᱮᱥᱚᱱ ᱤᱧ ᱥᱮᱴᱮᱨᱚᱜᱼᱟ᱾ ᱛᱚ ᱪᱚᱞᱚ ᱵᱚᱱ᱾ ᱟᱨ ᱛᱚ ᱵᱚᱭᱦᱟ ᱠᱚ, ᱥᱚᱨᱚᱛ ᱵᱟᱡᱟᱨ ᱯᱟᱨᱚᱢ ᱠᱟᱛᱮ ᱱᱤᱛᱚᱜ ᱤᱧ ᱥᱮᱴᱮᱨᱮᱱ ᱛᱟᱵᱚᱱᱟ ᱴᱷᱟᱹᱠᱩᱨᱢᱩᱸᱰᱟᱹ ᱜᱷᱟᱹᱴᱤ᱾ ᱟᱨ ᱛᱚ ᱪᱚᱞᱚ ᱵᱚᱱ ᱱᱚᱣᱟ ᱜᱷᱟᱹᱴᱤ ᱵᱚ ᱯᱟᱨᱚᱢ ᱞᱮᱱ ᱜᱮ, ᱤᱱᱟᱹ ᱯᱚᱨᱮ ᱱᱟᱦᱟᱜ ᱴᱷᱟᱹᱠᱩᱨᱢᱩᱸᱰᱟᱹ ᱵᱟᱡᱟᱨ ᱵᱚ ᱧᱟᱢᱟ ᱠᱤᱪᱷᱩ ᱚᱴᱳ ᱪᱟᱞᱟᱣ ᱠᱟᱛᱮ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱱᱤᱛᱚᱜ ᱥᱮᱴᱮᱨ ᱦᱩᱭᱱᱟ ᱢᱚᱦᱚᱞᱰᱤᱭᱟ, ᱟᱨ ᱱᱩᱭ ᱤᱧᱤᱡ ᱡᱚᱴᱟᱣ ᱜᱮ ᱞᱟᱹᱭᱟᱫ ᱞᱤᱧ ᱛᱟᱦᱮᱸᱱᱟ ᱡᱮ ᱱᱚᱰᱮ ᱢᱤᱫᱴᱟᱝ ᱠᱟᱹᱢᱤ ᱦᱚᱨᱟ ᱦᱩᱭᱩᱜ ᱠᱟᱱᱟ ᱞᱚᱵᱚ ᱫᱟᱫᱟ ᱛᱟᱹᱠᱤᱱᱟᱜ᱾ ᱛᱚ ᱚᱸᱰᱮ ᱜᱮ ᱱᱟᱦᱟᱜ ᱞᱮ ᱪᱟᱞᱟᱜ ᱠᱟᱱᱟ᱾ ᱱᱚᱱᱛᱮ ᱨᱮ ᱟᱨ ᱵᱟᱨᱭᱟ ᱫᱟᱫᱟ ᱛᱟᱹᱠᱤᱱ ᱢᱮᱱᱟᱜ ᱠᱤᱱᱟ᱾ ᱫᱟᱫᱟ, ᱟᱵᱤᱱᱟᱜ ᱧᱩᱛᱩᱢ? ᱟᱹᱞᱤᱧᱟᱜ ᱧᱩᱛᱩᱢ ᱫᱚ ᱦᱩᱭᱩᱜ ᱠᱟᱱᱟ ᱡᱩᱜᱚᱞ᱾ ᱟᱨ ᱤᱭᱩᱴᱩᱵᱽ ᱪᱮᱱᱮᱞ ᱧᱩᱛᱩᱢ ᱛᱟᱵᱤᱱ ᱫᱚ? ᱢᱩᱨᱢᱩ ᱴᱚᱠ ᱚᱯᱷᱤᱥᱤᱭᱟᱞ᱾ ᱢᱩᱨᱢᱩ ᱴᱚᱠ ᱚᱯᱷᱤᱥᱤᱭᱟᱞ᱾ ᱚᱯᱷᱤᱥᱤᱭᱟᱞ᱾ ᱛᱚ ᱱᱩᱝᱠᱤᱱ ᱫᱟᱫᱟ ᱛᱟᱹᱠᱤᱱ ᱠᱤᱱ ᱪᱟᱞᱟᱜ ᱠᱟᱱᱟ, ᱥᱟᱶᱨᱮ ᱱᱟᱛᱮ ᱨᱮ ᱤᱧ ᱡᱚᱴᱟᱣ ᱢᱮᱱᱟᱭᱟ, ᱯᱩᱱ ᱦᱚᱲ ᱞᱮ ᱪᱟᱞᱟᱜ ᱠᱟᱱᱟ᱾ ᱟᱨ ᱱᱚᱜᱼᱚ ᱱᱚᱝᱠᱟᱭ ᱫᱟᱜᱮᱜᱼᱟ ᱟᱹᱰᱤ ᱥᱚᱠᱛᱚ, ᱟᱨ ᱟᱯᱮ ᱯᱮ ᱵᱩᱡᱷᱟᱹᱣ ᱫᱟᱲᱮᱭᱟᱜ ᱠᱟᱱᱟ ᱫᱟᱜ ᱫᱟᱜ ᱦᱚᱸ ᱵᱤᱡᱩ ᱪᱮᱫ ᱠᱷᱟᱹᱛᱤᱨ ᱩᱱᱟᱹᱜ ᱮ ᱪᱷᱩᱴᱟᱹᱣ ᱠᱟᱱᱟ, ᱪᱮᱫ ᱵᱷᱤᱰᱤᱭᱳ ᱵᱮᱱᱟᱣ ᱞᱟᱹᱜᱤᱫ ᱛᱮ ᱩᱱᱟᱹᱜ ᱫᱟᱜ ᱦᱚᱸ ᱪᱷᱩᱴᱟᱹᱣ ᱠᱟᱱᱟ, ᱫᱟᱜ ᱦᱚᱸ ᱵᱟᱭ ᱵᱟᱛᱟᱭᱟ᱾ ᱛᱚᱧ ᱫᱮᱠᱷᱟᱣ ᱟᱯᱮ ᱠᱟᱱᱟ ᱟᱨ ᱠᱤᱪᱷᱩ ᱥᱚᱢᱚᱭ ᱯᱚᱨᱮ ᱱᱟᱦᱟᱜ ᱚᱠᱟ ᱨᱮᱞᱮ ᱪᱟᱞᱟᱜ ᱠᱟᱱᱟ ᱚᱱᱟ ᱡᱟᱭᱜᱟ᱾ ᱛᱚ ᱪᱚᱞᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱵᱚᱭᱦᱟ ᱠᱚ, ᱛᱮᱦᱮᱧ ᱫᱚ ᱱᱟᱦᱟᱜ ᱞᱤᱧ ᱪᱟᱞᱟᱜ ᱠᱟᱱᱟᱞᱤᱧ, ᱢᱚᱱᱦᱚᱨᱯᱩᱨ ᱛᱩᱞᱥᱤ ᱜᱷᱟᱹᱴᱤ ᱟᱹᱛᱩ ᱞᱤᱧ ᱪᱟᱞᱟᱜ ᱠᱟᱱᱟ᱾ ᱟᱨ ᱚᱱᱟ ᱟᱹᱛᱩ ᱨᱮᱫᱚ ᱱᱟᱦᱟᱜ ᱤᱧ ᱵᱟᱹᱧ ᱞᱟᱹᱭᱟᱫ ᱯᱮ ᱛᱟᱵᱚᱱ ᱛᱟᱦᱮᱸᱫ, ᱱᱤᱛᱚᱜ ᱤᱧ ᱞᱟᱹᱭᱟᱯᱮ ᱠᱟᱱ ᱛᱟᱵᱚᱱᱟ᱾ ᱟᱨ ᱚᱱᱟ ᱟᱹᱛᱩ ᱨᱮᱫᱚ ᱱᱟᱦᱟᱜ ᱚᱱᱟ ᱛᱩᱞᱥᱤ ᱜᱷᱟᱹᱴᱤ ᱟᱹᱛᱩ ᱠᱷᱚᱱ ᱫᱚ ᱱᱟᱦᱟᱜ ᱞᱚᱵᱚ ᱦᱟᱸᱥᱫᱟᱭ ᱵᱟᱯᱞᱟ ᱞᱮᱱᱟ᱾ ᱟᱨ ᱛᱚ ᱯᱩᱭᱞᱩ ᱵᱟᱯᱞᱟ ᱞᱮᱱᱟ ᱚᱸᱰᱮ ᱠᱷᱚᱱ᱾ ᱛᱚ ᱚᱸᱰᱮ ᱜᱮ ᱱᱟᱦᱟᱜ ᱛᱮᱦᱮᱧ ᱪᱮᱫ ᱠᱚᱠᱚ ᱜᱟᱞᱢᱟᱨᱟᱣ ᱠᱟᱱᱟ, ᱛᱚ ᱚᱱᱟ ᱜᱟᱞᱢᱟᱨᱟᱣ ᱟᱸᱡᱚᱢ ᱜᱮ ᱱᱟᱦᱟᱜ ᱞᱤᱧ ᱪᱟᱞᱟᱜ ᱠᱟᱱᱟᱞᱤᱧ᱾ ᱱᱩᱭ ᱟᱨ ᱵᱟᱨᱭᱟ ᱠᱚᱲᱟ ᱠᱤᱱ ᱦᱤᱡᱩᱜ ᱠᱟᱱ ᱜᱮᱭᱟ, ᱦᱚᱨ ᱨᱮ ᱢᱮᱱᱟᱜ ᱠᱤᱱᱟ, ᱱᱚᱸᱰᱮ ᱞᱤᱧ ᱛᱟᱺᱜᱤ ᱠᱟᱜ ᱠᱤᱱᱟ᱾ ᱛᱚ ᱚᱱᱟ ᱜᱮ ᱱᱟᱦᱟᱜ ᱪᱮᱫ ᱠᱚᱠᱚ ᱜᱟᱞᱢᱟᱨᱟᱣ ᱠᱟᱱᱟ, ᱪᱮᱫ ᱠᱚ ᱵᱟᱝᱟ, ᱟᱨ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱧᱮᱞ ᱛᱟᱵᱚᱱ ᱯᱮ, ᱟᱸᱡᱚᱢ ᱛᱟᱵᱚᱱ ᱯᱮ, ᱫᱮᱠᱷᱟᱣ ᱟᱯᱮ ᱛᱟᱵᱚᱱᱟ᱾ ᱟᱫᱚ ᱢᱟᱲᱟᱝ ᱛᱤᱱᱟᱹᱜ ᱜᱟᱱ ᱪᱚ ᱥᱩᱨ ᱥᱩᱯᱩᱨ ᱠᱚᱨᱮ ᱠᱷᱚᱱ ᱠᱚ ᱦᱮᱡ ᱟᱠᱟᱱᱟ ᱛᱟᱵᱚᱱ ᱠᱚ ᱱᱚᱰᱮ ᱛᱮᱦᱮᱧᱟᱜ ᱫᱩᱯᱲᱩᱵ ᱞᱮᱠᱟᱛᱮ ᱟᱸᱡᱚᱢ ᱥᱟᱰᱮ ᱠᱟᱛᱮ ᱜᱮᱠᱚ ᱦᱮᱡ ᱟᱠᱟᱱᱟ᱾ ᱠᱤᱪᱷᱤ ᱜᱟᱱ, ᱦᱳᱭ, ᱠᱤᱪᱷᱤ ᱱᱟᱦᱟᱜ ᱢᱟᱹᱡᱷᱤ ᱠᱚ ᱥᱩᱨ ᱥᱩᱯᱩᱨ ᱠᱚᱨᱮᱱ ᱠᱚ ᱦᱮᱡ ᱟᱠᱟᱱᱟ᱾ ᱟᱫᱚ ᱩᱱᱠᱩ ᱠᱚᱦᱚᱸ ᱵᱚ ᱩᱯᱨᱩᱢᱚᱜᱼᱟ, ᱟᱯᱮ ᱯᱟᱥᱴᱟ ᱦᱚᱸ ᱡᱟᱦᱟᱸᱭ ᱯᱮ ᱦᱮᱡ ᱟᱠᱟᱱᱟ ᱞᱟᱹᱭ ᱩᱯᱨᱩᱢ ᱧᱚᱜᱚᱜᱼᱟ ᱵᱚ᱾ ᱮᱸᱰᱮ ᱠᱷᱚᱱ ᱛᱮᱦᱮᱧᱟᱜ ᱜᱟᱯᱟᱞᱢᱟᱨᱟᱣ ᱥᱚᱴ ᱥᱚᱴ ᱛᱮᱜᱮ ᱵᱚ ᱪᱟᱵᱟᱭᱟ᱾ ᱡᱮᱦᱮᱛᱩ ᱛᱮᱦᱮᱧᱟᱜ ᱜᱟᱯᱟᱞᱢᱟᱨᱟᱣ ᱫᱚ ᱱᱟᱦᱟᱜ ᱢᱟᱲᱟᱝ ᱠᱷᱚᱱ ᱵᱚ ᱵᱩᱡᱷᱟᱹᱣ ᱠᱮᱜᱼᱟ, ᱴᱷᱟᱹᱣᱠᱟᱹ ᱫᱚ ᱵᱟᱝ ᱠᱟᱱᱟ, ᱠᱮᱱᱥᱮᱞ ᱟᱠᱟᱱ ᱞᱮᱠᱟ ᱜᱮᱵᱚ ᱜᱟᱯᱟᱞᱢᱟᱨᱟᱣ᱾ ᱱᱚᱣᱟ ᱚᱱᱟ ᱨᱮᱦᱚᱸ ᱵᱩᱜᱤ ᱵᱟᱹᱲᱤᱡ ᱞᱮᱠᱟ ᱟᱵᱚ ᱟᱵᱚ ᱵᱷᱤᱛᱨᱤ ᱨᱮ ᱟᱨ ᱢᱤᱫᱴᱟᱝ ᱰᱮᱴ ᱢᱤᱫᱴᱟᱝ ᱵᱚ ᱴᱷᱟᱹᱣᱠᱟᱹᱭ ᱛᱮᱵᱚ ᱱᱚᱣᱟ ᱤᱧᱟᱹᱜ ᱧᱩᱛᱩᱢ ᱜᱤᱧ ᱮᱦᱚᱵᱮᱜᱼᱟ᱾ ᱤᱧ ᱫᱚ ᱨᱟᱢᱥᱤᱝ ᱢᱩᱨᱢᱩ, ᱟᱹᱛᱩ ᱢᱟᱹᱲᱠᱟᱹᱰᱤ, ᱢᱟᱹᱲᱠᱟᱹᱰᱤ ᱢᱟᱹᱡᱷᱤ ᱦᱚᱯᱚᱱ ᱠᱟᱹᱱᱟᱹᱧ᱾ ᱱᱤᱢᱩ ᱴᱩᱰᱩ, ᱟᱹᱛᱩ ᱯᱩᱥᱯᱚᱫᱟ ᱢᱟᱹᱡᱷᱤ ᱦᱚᱯᱚᱱ, ᱦᱮᱥᱟᱜ ᱵᱮᱲᱟ ᱢᱟᱹᱡᱷᱤ ᱵᱟᱵᱟ, ᱤᱧᱡᱷᱤᱨ ᱫᱤᱥᱚᱢ ᱫᱮᱥ ᱯᱟᱨᱟᱱᱤᱠ᱾ ᱠᱷᱚᱸᱰᱟᱜᱟᱹᱲᱤᱭᱟᱹ ᱢᱟᱹᱡᱷᱤ ᱦᱚᱯᱚᱱ, ᱛᱚᱵᱮ ᱟᱥᱟᱢᱤ ᱧᱩᱛᱩᱢ ᱛᱟᱹᱞᱤᱧ ᱰᱚᱢᱟᱱ ᱦᱟᱸᱥᱫᱟ᱾ ᱪᱤᱱᱦᱟᱹᱣ ᱞᱟᱹᱜᱤᱫ ᱛᱮ ᱞᱚᱵᱚ ᱟᱡ ᱵᱟᱵᱟ ᱠᱟᱱᱟᱭ᱾ ᱡᱚᱦᱟᱨ ᱜᱮ ᱥᱟᱱᱟᱢ ᱠᱚ, ᱤᱧ ᱞᱚᱵᱚ ᱦᱟᱸᱥᱫᱟ ᱟᱨ ᱚᱲᱟᱜ ᱫᱚ ᱵᱷᱚᱫᱨᱚᱠ᱾ ᱟᱨ ᱱᱚᱜᱼᱚᱭ ᱡᱟᱦᱟᱸ ᱵᱤᱪᱟᱹᱨ ᱵᱟᱠᱷᱨᱟ ᱜᱮᱞᱮ ᱦᱮᱡ ᱞᱮᱱᱟ, ᱟᱫᱚ ᱦᱟᱸᱜ ᱛᱮᱦᱮᱧᱟᱜ ᱪᱮᱫ ᱞᱮᱠᱟ ᱠᱟᱱᱟ? ᱡᱚᱦᱟᱨ, ᱟᱹᱞᱤᱧ ᱫᱚ ᱱᱟᱦᱟᱜ ᱠᱷᱚᱸᱰᱟᱜᱟᱹᱲᱤᱭᱟᱹ ᱢᱟᱹᱡᱷᱤ ᱦᱚᱯᱚᱱ, ᱞᱚᱵᱚ ᱦᱟᱸᱥᱫᱟ ᱠᱷᱚᱱ᱾ ᱡᱟᱦᱟᱱᱟᱜ ᱟᱹᱥᱟᱹᱢᱤ ᱡᱟᱦᱟᱸᱭ ᱤᱫᱤ ᱠᱟᱛᱮ ᱟᱵᱚ ᱵᱚ ᱫᱩᱲᱩᱵᱼᱟ, ᱩᱱᱠᱤᱱ ᱦᱚᱲ ᱜᱮ ᱵᱟᱹᱱᱩᱜ ᱠᱤᱱᱟ᱾ ᱟᱠᱚᱣᱟᱜ ᱜᱮ ᱱᱟᱦᱟᱜ ᱱᱚᱣᱟ ᱢᱟ ᱚᱱᱠᱟ ᱦᱚᱸ ᱠᱟᱱ ᱛᱟᱵᱚ, ᱟᱵᱚᱣᱟᱜ ᱢᱟ ᱴᱷᱤᱠ ᱜᱮᱭᱟ᱾ ᱟᱪᱪᱷᱟ, ᱦᱟᱱᱟ ᱯᱟᱥᱴᱟ ᱨᱮᱱ ᱟᱹᱥᱟᱹᱢᱤ ᱠᱚ ᱦᱮᱡ ᱟᱠᱟᱱᱟ᱾ ᱱᱚᱰᱮ ᱱᱟᱜ ᱠᱩᱲᱤ ᱯᱟᱥᱴᱟ ᱨᱤᱱᱤᱡ ᱟᱹᱥᱟᱹᱢᱤ ᱠᱟᱱ ᱛᱟᱵᱚᱱᱟ᱾ ᱦᱳᱭ, ᱡᱮ ᱠᱩᱲᱤ ᱟᱡ ᱵᱟᱵᱟ ᱱᱟᱜ᱾ ᱩᱱᱤ ᱵᱟᱹᱱᱩᱜ ᱮᱭᱟ ᱛᱟᱵᱚ᱾ ᱥᱟᱶᱛᱮ ᱟᱡ ᱫᱟᱫᱟ ᱦᱚᱸ ᱱᱟᱜ ᱵᱟᱹᱱᱩᱜ ᱮᱭᱟ᱾ ᱠᱩᱲᱤ ᱦᱚᱸ ᱱᱟᱜ ᱟᱡ ᱱᱟᱜ, ᱢᱟᱞᱚ ᱴᱩᱰᱩ ᱱᱟᱜ᱾ ᱠᱩᱲᱤ ᱜᱤᱫᱽᱨᱟᱹ ᱡᱟᱦᱟᱸ ᱛᱟᱜ ᱢᱮᱱᱟᱭᱟ ᱱᱟᱜ, ᱩᱱᱤ ᱱᱟᱜ ᱪᱟᱞᱟᱣ ᱠᱟᱱᱟ ᱱᱟᱜ᱾ ᱪᱟᱞᱟᱣ ᱠᱟᱱᱟ᱾ ᱚᱱᱟ ᱤᱫᱤ ᱠᱟᱛᱮ, ᱢᱟᱱᱮ ᱦᱚᱞᱟ ᱨᱮ ᱤᱧ ᱞᱟᱹᱭ ᱠᱟᱜ ᱟᱹᱧ, ᱢᱟᱱᱮ ᱱᱚᱣᱟ ᱱᱟᱜ ᱠᱮᱱᱥᱮᱞ ᱟᱠᱟᱱᱟ ᱢᱮᱱᱛᱮ᱾ ᱩᱱᱠᱩ ᱦᱚᱸ ᱱᱤᱛᱚᱜ ᱵᱟᱹᱱᱩᱜ ᱠᱚᱣᱟ᱾ ᱟᱨ ᱚᱱᱟ ᱤᱫᱤ ᱠᱟᱛᱮ ᱟᱨ ᱢᱤᱫ ᱫᱤᱱ ᱦᱟᱸᱜ ᱱᱚᱝᱠᱟ ᱜᱮ ᱪᱤᱴᱷᱤᱧ ᱵᱷᱮᱡᱟᱭᱟ, ᱤᱱᱟᱹ ᱦᱤᱞᱳᱜ ᱦᱤᱡᱩᱜ ᱯᱮ ᱛᱟᱵᱚ ᱟᱨ ᱫᱩᱲᱩᱵ ᱟᱵᱚ᱾ ᱚᱱᱟ ᱱᱟᱦᱟᱜ ᱟᱹᱞᱤᱧ ᱞᱤᱧ ᱴᱷᱟᱹᱣᱠᱟᱹ ᱞᱮᱜᱮ, ᱟᱫᱚ ᱱᱟᱦᱟᱜ ᱞᱤᱧ ᱵᱷᱮᱡᱟ ᱟᱹᱵᱤᱱᱟ᱾ ᱚᱱᱟ ᱴᱟᱭᱤᱢ ᱫᱚ ᱱᱟᱦᱟᱜ ᱵᱟᱹᱞᱤᱧ, ᱚᱱᱟ ᱪᱟᱥ ᱠᱚ ᱪᱟᱵᱟ ᱵᱟᱲᱟ ᱧᱚᱜ ᱞᱮᱱ ᱜᱮ, ᱤᱱᱟᱹ ᱠᱟᱹᱴᱤᱡ ᱯᱷᱟᱸᱠᱟ ᱴᱟᱭᱤᱢ ᱞᱤᱧ ᱧᱟᱢ ᱞᱮᱜᱮ, ᱟᱫᱚ ᱦᱟᱸᱜ ᱞᱤᱧ ᱵᱷᱮᱡᱟ ᱟᱹᱵᱤᱱᱟ᱾ ᱦᱩᱭᱩᱜᱼᱟ, ᱵᱟᱝ ᱦᱩᱭ ᱫᱚ ᱵᱟᱝᱟ, ᱱᱚᱝᱠᱟ ᱫᱩᱲᱩᱵ ᱦᱩᱭᱩᱜ ᱜᱮᱭᱟ ᱱᱟᱦᱟᱜ᱾ ᱟᱹᱞᱤᱧ ᱠᱟᱹᱴᱤᱡ ᱴᱟᱭᱤᱢ ᱫᱚᱨᱠᱟᱨ᱾ ᱟᱨ ᱟᱹᱵᱤᱱ ᱥᱮᱛᱟᱜ ᱞᱟᱹᱭ ᱪᱮᱫ ᱵᱤᱱ ᱞᱟᱹᱭ ᱧᱚᱜᱮᱜᱼᱟ? ᱟᱹᱵᱤᱱᱟᱜ ᱢᱟ ᱱᱟᱦᱟᱜ ᱤᱧ ᱫᱚ ᱟᱫᱚ ᱪᱮᱫ ᱞᱤᱧ ᱞᱟᱹᱭᱟ? ᱟᱫᱚ ᱤᱧ ᱦᱚᱸ ᱟᱹᱵᱤᱱ ᱦᱚᱞᱟ ᱟᱹᱭᱩᱵ ᱵᱤᱱ ᱯᱷᱳᱱ ᱟᱠᱟᱫ, ᱮᱱᱠᱷᱟᱱ ᱱᱩᱠᱩ ᱛᱮᱦᱮᱧ ᱥᱮᱛᱟᱜ ᱠᱚ ᱦᱮᱡ ᱮᱱᱟ᱾ ᱥᱮᱛᱟᱜ ᱞᱤᱧ ᱯᱷᱳᱱ ᱞᱮᱫᱟ᱾ ᱦᱮᱸ, ᱥᱮᱛᱟᱜ᱾ ᱟᱫᱚ ᱢᱮᱱᱮᱫᱼᱟ ᱠᱚ ᱪᱮᱫ, ᱵᱟᱝᱟ, ᱯᱷᱳᱱ ᱨᱩᱣᱟᱹᱲ ᱟᱠᱟᱫ ᱠᱚ, ᱠᱮᱱᱥᱮᱞ ᱟᱠᱟᱱᱟ, ᱵᱟᱵᱚᱱ ᱪᱟᱞᱟᱜᱼᱟ᱾ ᱮᱱᱠᱷᱟᱱ ᱱᱩᱭ ᱟᱹᱥᱟᱹᱢᱤ ᱢᱮᱱ ᱠᱮᱜᱼᱟ, ᱪᱟᱞᱟᱜ ᱜᱮᱭᱟ ᱵᱚᱱ, ᱪᱟᱞᱟᱜ ᱜᱮᱭᱟ ᱵᱚᱱ᱾ ᱚᱱᱟᱛᱮ ᱡᱳᱨ ᱠᱮᱫ ᱞᱮᱠᱷᱟᱱ ᱦᱮᱡ ᱟᱠᱟᱱ ᱜᱮᱭᱟᱞᱮ, ᱟᱞᱮ ᱦᱚᱸ ᱛᱟᱲᱟᱢ ᱟᱠᱟᱫ ᱜᱮᱭᱟᱞᱮ᱾ ᱛᱮᱦᱮᱧ ᱦᱩᱭᱱᱟ 14 ᱛᱟᱹᱨᱤᱠᱷ᱾ ᱟᱨ ᱠᱤᱪᱷᱩ ᱫᱤᱱ ᱠᱷᱟᱱ ᱱᱩᱭ ᱢᱟᱥ ᱦᱚᱸᱭ ᱪᱟᱵᱟᱜᱼᱟ᱾ ᱟᱪᱪᱷᱟ᱾ ᱱᱩᱭ ᱢᱟᱥ ᱦᱚᱸ ᱪᱟᱵᱟᱭᱮᱱᱟ᱾ ᱵᱩᱡᱷᱟᱹᱣ ᱥᱮ? ᱦᱤᱡᱩᱜ ᱢᱟᱥ ᱫᱷᱟᱹᱨᱤᱡ ᱫᱚ ᱱᱟᱦᱟᱜ ᱠᱟᱹᱢᱤ ᱪᱟᱹᱞᱩᱜ ᱜᱮᱭᱟ᱾ ᱪᱟᱹᱞᱩᱜᱼᱟ᱾ ᱦᱟᱹᱱᱤ ᱢᱟᱥ ᱪᱟᱵᱟ ᱞᱟᱥᱴ, ᱠᱚᱛᱮ ᱱᱟᱦᱟᱜ ᱟᱹᱞᱤᱧ ᱪᱤᱴᱷᱤ ᱞᱤᱧ ᱵᱷᱮᱡᱟ ᱟᱹᱵᱤᱱᱟ᱾ ᱥᱮᱯᱴᱮᱢᱵᱚᱨ, ᱱᱚᱝᱠᱟ ᱥᱮᱯᱴᱮᱢᱵᱚᱨ ᱫᱚ ᱪᱟᱞᱟᱣ ᱦᱚᱪᱚᱱᱟ᱾ ᱪᱟᱞᱟᱣ ᱦᱚᱪᱚᱱᱟ᱾ ᱚᱠᱴᱳᱵᱚᱨ᱾ ᱚᱠᱴᱳᱵᱚᱨ, ᱫᱚᱥᱨᱟ ᱵᱚᱸᱜᱟ᱾ ᱫᱚᱥᱨᱟ ᱟᱹᱞᱤᱧ ᱞᱤᱧ ᱩᱱ ᱡᱚᱠᱷᱚᱱ, ᱢᱟᱱᱮ, ᱱᱚᱝᱠᱟ ᱫᱟᱜ ᱴᱟᱭᱤᱢ ᱦᱚᱸ ᱵᱟᱝ ᱠᱟᱱᱟ, ᱩᱱ ᱱᱚᱝᱠᱟ ᱫᱚ ᱯᱷᱟᱸᱠᱟ ᱴᱟᱭᱤᱢ ᱠᱟᱱᱟ᱾ ᱠᱚᱦᱚᱸ ᱪᱟᱵᱟ ᱤᱫᱤᱜᱼᱟ᱾ ᱟᱹᱞᱤᱧ ᱪᱤᱴᱷᱤ ᱞᱤᱧ ᱵᱷᱮᱡᱟ ᱟᱹᱵᱤᱱᱟ᱾ ᱟᱹᱞᱤᱧ ᱱᱚᱰᱮ ᱟᱰᱮ ᱯᱟᱥᱮ ᱢᱟᱹᱡᱷᱤ ᱦᱚᱸᱞᱤᱧ ᱰᱚᱠᱟᱣ ᱠᱚᱣᱟ᱾ ᱤᱱᱟᱹ ᱦᱤᱞᱳᱜ ᱫᱚ᱾ ᱤᱱᱟᱹ ᱴᱟᱭᱤᱢ ᱟᱨ ᱟᱹᱵᱤᱱ ᱵᱤᱱ ᱦᱤᱡᱩᱜᱼᱟ᱾ ᱯᱷᱳᱱ ᱠᱚᱛᱮ ᱱᱚᱝᱠᱟ ᱞᱟᱝ ᱨᱚᱯᱚᱲ ᱜᱮᱭᱟ ᱱᱟᱦᱟᱜ ᱤᱱᱟᱹ ᱥᱚᱢᱚᱭ ᱫᱚ᱾ ᱦᱳᱭ, ᱦᱳᱭ᱾ ᱵᱩᱡᱷᱟᱹ ᱦᱚᱸ ᱵᱩᱡᱷᱟᱹ ᱵᱩᱡᱷᱤ ᱫᱚ ᱦᱩᱭᱩᱜᱼᱟ᱾ ᱦᱳᱭ᱾ ᱟᱹᱞᱤᱧ ᱞᱤᱧ ᱰᱚᱠᱟᱣ ᱵᱤᱱᱟ ᱟᱨ ᱫᱩᱲᱩᱵ ᱦᱩᱭᱩᱜᱼᱟ᱾ ᱟᱨ ᱛᱮᱦᱮᱧ ᱫᱚ ᱱᱚᱣᱟ ᱢᱤᱴᱤᱝ ᱫᱚ ᱵᱟᱝ ᱦᱩᱭ ᱫᱟᱲᱮᱭᱟᱜᱼᱟ᱾ ᱟᱹᱥᱟᱹᱢᱤ ᱦᱚᱸ ᱵᱟᱹᱱᱩᱜ ᱠᱚᱣᱟ᱾ ᱟᱨ ᱩᱱᱤ ᱡᱟᱦᱟᱸᱭ ᱞᱟᱹᱜᱤᱫ ᱵᱚ ᱫᱩᱲᱩᱵ ᱠᱟᱱᱟ, ᱩᱱᱤ ᱦᱚᱸ ᱱᱟᱦᱟᱜ ᱵᱟᱹᱱᱩᱜ ᱮᱭᱟ᱾ ᱦᱮᱸ, ᱟᱹᱥᱟᱹᱢᱤ ᱦᱩᱱᱟᱹᱝ ᱠᱚ ᱛᱟᱦᱮᱱ ᱠᱷᱟᱱ ᱡᱟᱦᱟᱸ ᱜᱮ ᱡᱟᱦᱟᱱᱟᱜ ᱢᱤᱫᱴᱟᱝ ᱯᱷᱟᱭᱱᱟᱞᱚᱜᱼᱟ᱾ ᱯᱷᱟᱭᱱᱟᱞ ᱠᱮᱭᱟ᱾ ᱟᱨ ᱱᱤᱛᱚᱜ ᱫᱚ ᱱᱚᱰᱮ ᱜᱮᱵᱚ ᱴᱷᱩᱠᱟᱹᱢ ᱟᱫᱚ ᱠᱟᱱᱟ᱾ ᱰᱮᱴ ᱦᱚᱸ ᱱᱟᱜ ᱵᱟᱭ ᱯᱷᱤᱠᱥ ᱟᱠᱟᱱᱟ᱾ ᱟᱹᱵᱤᱱ ᱟᱹᱵᱤᱱ ᱜᱮ ᱱᱟᱦᱟᱜ ᱵᱤᱱ ᱴᱷᱟᱹᱣᱠᱟᱹᱭᱟ᱾ ᱟᱹᱠᱤᱱ ᱟᱹᱠᱤᱱ ᱜᱮ ᱱᱟᱦᱟᱜ ᱵᱤᱱ ᱴᱷᱟᱹᱣᱠᱟᱹᱭᱟ᱾ ᱢᱟᱱᱮ ᱟᱹᱞᱤᱧ ᱱᱟᱦᱟᱜ ᱪᱤᱴᱷᱤ ᱞᱤᱧ ᱵᱷᱮᱡᱟ ᱠᱮᱫ ᱠᱷᱟᱱ ᱵᱟᱰᱟᱭᱟᱯᱮ ᱱᱟᱦᱟᱜ᱾ ᱱᱤᱱᱟᱹᱜ ᱛᱟᱹᱨᱤᱠᱷ, ᱱᱤᱱᱟᱹᱜ ᱛᱟᱹᱨᱤᱠᱷ ᱢᱮᱱᱛᱮ ᱡᱟᱦᱟᱸ ᱱᱤᱱᱟᱹᱜ ᱛᱟᱹᱨᱤᱠᱷ ᱵᱷᱤᱛᱨᱤ ᱨᱮ ᱟᱵᱚ ᱫᱩᱲᱩᱵᱼᱟ᱾ ᱫᱩᱲᱩᱵᱼᱟ ᱱᱟᱦᱟᱜ᱾ ᱵᱷᱚᱜᱽᱱᱟᱜᱟᱹᱲᱭᱟᱹ ᱯᱟᱦᱴᱟ ᱥᱮᱫ ᱠᱷᱚᱱᱟᱜ ᱟᱹᱞᱤᱧ ᱞᱤᱧ ᱞᱟᱹᱭᱚᱜᱚᱜ ᱠᱟᱱᱟ, ᱟᱹᱞᱤᱧ ᱫᱚ ᱟᱹᱥᱟᱹᱢᱤ ᱠᱟᱱᱟᱞᱤᱧ᱾ ᱛᱚ ᱟᱹᱞᱤᱧᱟᱜ ᱢᱮᱱ ᱪᱮᱫ ᱞᱤᱧ ᱢᱮᱱ ᱦᱚᱪᱚᱭᱮᱫᱼᱟ, ᱱᱚᱜᱼᱚᱭ ᱛᱚ ᱟᱹᱞᱤᱧ ᱢᱟ ᱟᱹᱵᱤᱱᱟᱜ ᱥᱟᱹᱜᱟᱹᱭ ᱛᱮᱜᱮ ᱞᱤᱧ ᱦᱮᱡ ᱞᱮᱱᱟ, ᱛᱚ ᱥᱳᱥᱟᱞ ᱢᱤᱰᱤᱭᱟ ᱴᱷᱮᱱ ᱦᱚᱸᱵᱤᱱ ᱟᱲᱟᱜ ᱦᱩᱭ ᱟᱠᱟᱫᱼᱟ᱾ ᱟᱫᱚ ᱟᱹᱞᱤᱧ ᱢᱟᱞᱤᱧ ᱠᱷᱚᱡᱚᱜᱚᱜ ᱠᱟᱱᱟ ᱛᱮᱦᱮᱧ ᱜᱮ ᱡᱟᱦᱟᱱᱟᱜ ᱵᱤᱱ ᱴᱷᱤᱠᱟᱹ ᱟᱹᱞᱤᱧᱟ, ᱦᱳᱭ ᱠᱤ ᱵᱟᱠᱷᱟᱱ ᱵᱟᱝ᱾ ᱟᱹᱞᱤᱧ 100 ᱫᱤᱱ ᱫᱚ ᱵᱟᱹᱞᱤᱧ ᱫᱟᱹᱲ ᱫᱟᱲᱮᱭᱟᱜᱼᱟ, ᱪᱮ 100 ᱫᱤᱱ ᱦᱚᱯᱚᱱ ᱦᱚᱸ ᱵᱟᱹᱞᱤᱧ ᱟᱹᱜᱩ ᱫᱟᱲᱮᱭᱟᱠᱚᱣᱟ᱾ ᱟᱹᱞᱤᱧ ᱱᱤᱛᱚᱜ ᱯᱩᱱᱭᱟᱹ ᱜᱟᱹᱰᱤ ᱵᱷᱟᱲᱟ ᱟᱠᱟᱱᱟ, ᱥᱟᱺᱜᱤᱧ ᱠᱷᱚᱱ ᱞᱤᱧ ᱦᱤᱡᱩᱜ ᱠᱟᱱᱟ᱾ ᱛᱚ ᱟᱹᱞᱤᱧ ᱫᱚ ᱠᱩᱲᱤᱭᱟᱜ ᱯᱟᱦᱴᱟ ᱢᱟᱛᱚ ᱡᱚᱛᱚᱣᱟᱜ ᱫᱟᱭᱤᱛᱛᱚ ᱵᱤᱱ ᱦᱟᱛᱟᱣ ᱫᱟᱲᱮᱭᱟᱜ ᱠᱟᱱᱟ, ᱡᱚᱛᱚᱣᱟᱜ ᱵᱤᱱ ᱞᱟᱹᱭ ᱫᱟᱲᱮᱭᱟᱜ ᱠᱟᱱᱟ᱾ ᱛᱚ ᱠᱚᱲᱟ ᱯᱟᱦᱴᱟ ᱞᱟᱹᱜᱤᱫ ᱩᱱᱟᱹᱜ ᱥᱟᱺᱜᱤᱧ ᱠᱷᱚᱱ ᱞᱮ ᱦᱮᱡ ᱟᱠᱟᱱᱟ, ᱟᱞᱮ ᱫᱚ ᱫᱟᱜ ᱦᱚᱸ ᱵᱟᱹᱱᱩᱜᱼᱟ, ᱫᱟᱠᱟ ᱦᱚᱸ ᱵᱟᱹᱱᱩᱜᱼᱟ᱾ ᱩᱱᱟᱹᱜ ᱥᱟᱸᱜᱮ ᱦᱚᱯᱚᱱᱤᱧ ᱟᱹᱜᱩ ᱟᱠᱟᱫ ᱠᱚᱣᱟ, 100 ᱫᱷᱟᱣ ᱫᱚ ᱵᱟᱹᱧ ᱟᱹᱜᱩ ᱫᱟᱲᱮᱭᱟᱠᱚᱣᱟ᱾ ᱢᱟᱹᱡᱷᱤ ᱵᱟᱵᱟ, ᱟᱹᱵᱤᱱ ᱜᱮ ᱫᱚᱦᱲᱟ ᱫᱚᱵᱤᱱ ᱪᱟᱞᱟᱜᱼᱟ᱾ ᱟᱹᱵᱤᱱ ᱡᱟᱦᱟᱸ ᱦᱤᱞᱳᱜ ᱵᱤᱱ ᱰᱮᱴᱟ, ᱚᱱᱟ ᱰᱮᱴ ᱴᱷᱮᱱ ᱜᱮ ᱟᱹᱵᱤᱱ ᱵᱤᱱ ᱤᱫᱤ ᱠᱚᱣᱟ ᱦᱚᱯᱚᱱ᱾ ᱟᱹᱞᱤᱧᱟᱜ ᱢᱮᱱ ᱫᱚ ᱤᱱᱟᱹ᱾ ᱟᱫᱚ ᱱᱚᱣᱟ ᱠᱟᱛᱷᱟ ᱵᱤᱱ ᱢᱮᱱ ᱠᱮᱜᱼᱟ ᱡᱮ, ᱢᱟᱱᱮ, ᱟᱹᱞᱤᱧ ᱤᱫᱤ ᱠᱚᱣᱟ ᱱᱚᱰᱮᱱ ᱠᱚ, ᱟᱫᱚ ᱟᱹᱞᱤᱧ ᱦᱚᱸᱞᱤᱧ ᱠᱩᱞᱤ ᱡᱚᱝᱟ ᱟᱰᱮᱯᱟᱥᱮ ᱢᱟᱹᱡᱷᱤ ᱵᱟᱵᱟ ᱴᱷᱮᱱ ᱠᱷᱚᱱ, ᱱᱚᱣᱟ ᱫᱚ ᱚᱠᱟᱨᱮ ᱦᱩᱭᱩᱜᱼᱟ, ᱚᱠᱟ ᱴᱷᱟᱶ ᱨᱮ ᱦᱩᱭᱩᱜᱼᱟ, ᱩᱱᱟᱹᱜ ᱱᱟᱦᱟᱜ ᱟᱹᱞᱤᱧ ᱵᱟᱹᱞᱤᱧ ᱵᱟᱰᱟᱭᱟ᱾ ᱠᱩᱲᱤ ᱯᱟᱥᱴᱟ ᱨᱮ ᱦᱩᱭᱩᱜᱼᱟ, ᱥᱮ ᱠᱚᱲᱟ ᱯᱟᱥᱴᱟ ᱨᱮ ᱦᱩᱭᱩᱜᱼᱟ, ᱥᱮ ᱢᱩᱠᱟᱹᱢ ᱨᱮ ᱦᱩᱭᱩᱜᱼᱟ, ᱥᱮ ᱫᱮᱥ ᱯᱟᱨᱜᱟᱱᱟ ᱴᱷᱮᱱ ᱦᱩᱭᱩᱜᱼᱟ᱾ ᱟᱹᱞᱤᱧ ᱚᱱᱟᱞᱤᱧ ᱵᱟᱰᱟᱭ ᱡᱚᱝᱟᱜᱼᱟ, ᱛᱟᱨᱯᱚᱨᱮ ᱟᱹᱵᱤᱱ ᱦᱚᱸᱞᱤᱧ ᱡᱟᱱᱟᱣ ᱨᱩᱣᱟᱹᱲ ᱟᱹᱵᱤᱱᱟ᱾ ᱵᱩᱡᱷᱟᱹᱣ ᱥᱮ? ᱟᱨ ᱱᱚᱣᱟ ᱟᱹᱵᱤᱱ ᱵᱤᱱ ᱢᱮᱱᱮᱫᱼᱟ ᱡᱮ ᱛᱮᱦᱮᱧ ᱜᱮ ᱟᱹᱞᱤᱧ ᱫᱚ ᱯᱷᱟᱭᱱᱟᱞ ᱞᱤᱧ ᱵᱤᱱ, ᱵᱟᱭ ᱦᱩᱭ ᱫᱟᱲᱮ ᱠᱚᱜᱼᱟ᱾ ᱦᱟᱸᱰᱮᱱᱤᱡ ᱟᱥᱟᱢᱤ, ᱠᱚᱲᱟ ᱯᱟᱥᱴᱟ ᱨᱤᱱᱤᱡ, ᱠᱩᱲᱤ ᱯᱟᱥᱴᱟ ᱨᱤᱱᱤᱡ ᱟᱥᱟᱢᱤ, ᱦᱟᱸᱰᱮᱱᱤᱡ ᱢᱟᱹᱡᱷᱤ, ᱱᱚᱰᱮᱱᱤᱡ ᱢᱟᱹᱡᱷᱤ, ᱟᱰᱮ ᱯᱟᱥᱮ ᱢᱟᱹᱡᱷᱤ, ᱡᱚᱛᱚ ᱦᱚᱲ ᱢᱤᱫ ᱴᱷᱮᱱ ᱫᱩᱲᱩᱵ ᱠᱟᱛᱮ ᱵᱟᱝ ᱜᱚᱴᱟ ᱞᱮᱱᱠᱷᱟᱱ ᱱᱚᱣᱟ ᱡᱤᱱᱤᱥᱴᱟ ᱵᱟᱝ ᱜᱮ ᱯᱷᱟᱭᱱᱟᱞᱚᱜᱼᱟ᱾ ᱟᱹᱵᱤᱱ ᱵᱤᱱ ᱧᱟᱢ ᱠᱟᱱᱟ ᱡᱮ ᱛᱮᱦᱮᱧ ᱜᱮᱞᱤᱧ ᱯᱷᱟᱭᱱᱟᱞ ᱜᱚᱫ ᱠᱟᱜᱼᱟ᱾ ᱟᱨᱮ, ᱱᱚᱣᱟ ᱱᱚᱝᱠᱟᱱ ᱡᱤᱱᱤᱥ ᱠᱟᱱᱟ ᱡᱮ ᱛᱮᱦᱮᱧ ᱢᱤᱫ ᱫᱤᱱ ᱨᱮᱫᱚ ᱱᱚᱣᱟ ᱡᱤᱱᱤᱥ ᱫᱚ ᱵᱟᱭ ᱯᱷᱟᱭᱱᱟᱞᱚᱜᱼᱟ᱾ ᱠᱳᱨᱴ ᱦᱚᱸ ᱠᱳᱨᱴ ᱵᱟᱭ ᱢᱤᱫ ᱥᱤᱧ, ᱢᱤᱫ ᱧᱤᱫᱟᱹ, ᱯᱮ ᱥᱤᱧ, ᱯᱮ ᱧᱤᱫᱟᱹ ᱚᱱᱠᱟ ᱦᱚᱸ ᱫᱩᱲᱩᱵ ᱢᱮᱱᱟᱜᱼᱟ᱾ ᱱᱚᱣᱟ ᱫᱚ ᱮᱱ ᱮᱱᱟᱝ ᱱᱚᱣᱟ ᱡᱤᱱᱤᱥᱴᱟ ᱫᱚ ᱯᱷᱟᱭᱱᱟᱞᱚᱜᱼᱟ᱾ ᱟᱨ ᱟᱹᱵᱤᱱ ᱡᱮ ᱥᱚᱰᱚᱱ ᱵᱤᱱ ᱧᱟᱢ ᱠᱟᱱᱟ ᱡᱮ ᱛᱮᱦᱮᱧ ᱜᱮᱞᱤᱧ ᱯᱷᱟᱭᱱᱟᱞ ᱜᱚᱫ ᱟᱹᱵᱤᱱᱟ, ᱵᱟᱭ ᱦᱩᱭ ᱫᱟᱲᱮᱭᱟᱜᱼᱟ᱾ ᱚᱱᱟ ᱠᱷᱟᱹᱛᱤᱨ ᱟᱹᱞᱤᱧ ᱞᱤᱧ ᱞᱟᱹᱭ ᱟᱠᱟᱫᱼᱟ ᱡᱮ ᱟᱹᱞᱤᱧ ᱜᱮ ᱱᱟᱦᱟᱜ ᱪᱤᱴᱷᱤ ᱞᱤᱧ ᱵᱷᱮᱡᱟ ᱟᱹᱵᱤᱱᱟ, ᱩᱱ ᱡᱚᱠᱷᱚᱱ ᱵᱚ ᱫᱩᱲᱩᱵᱼᱟ᱾ ᱟᱨ ᱟᱹᱞᱤᱧ ᱦᱚᱸ ᱵᱟᱹᱞᱤᱧ ᱢᱮᱱᱟ ᱡᱮ ᱤᱱᱟᱹ ᱦᱤᱞᱳᱜ ᱯᱷᱟᱭᱱᱟᱞ ᱩᱛᱟᱹᱨᱚᱜᱼᱟ ᱢᱮᱱᱛᱮ᱾ ᱚᱱᱟ ᱠᱷᱟᱹᱛᱤᱨ ᱟᱹᱞᱤᱧ ᱞᱤᱧ ᱢᱮᱱᱮᱫᱼᱟ ᱡᱮ ᱵᱟᱝ ᱦᱩᱭ ᱫᱟᱲᱮᱭᱟᱜᱼᱟ ᱛᱮᱦᱮᱧ ᱫᱚ, ᱛᱮᱦᱮᱧ ᱫᱚ ᱱᱚᱝᱠᱟ ᱜᱮᱵᱚ ᱪᱟᱵᱟ ᱠᱟᱜᱼᱟ᱾ ᱟᱫᱚ ᱱᱩᱠᱤᱱ ᱦᱟᱸᱜ ᱱᱤᱛᱚᱜ ᱫᱚ ᱵᱟᱹᱱᱩᱜ ᱠᱤᱱᱟ᱾ ᱛᱚᱵᱮ ᱛᱮᱦᱮᱧ ᱡᱮᱴᱟ ᱜᱮᱵᱚᱱ ᱦᱮᱡ ᱟᱠᱟᱱᱟ, ᱱᱚᱣᱟ ᱫᱚ ᱟᱪᱪᱷᱟ ᱟᱵᱚ ᱫᱚᱵᱚᱱ ᱫᱤᱱ ᱞᱮᱜᱼᱟ ᱪᱮ ᱵᱟᱝᱟ? ᱱᱚᱣᱟ ᱫᱤᱱ ᱫᱚ ᱛᱮᱦᱮᱧᱟᱜ ᱫᱤᱱ ᱫᱚ ᱚᱠᱚᱭ ᱱᱚᱰᱮᱱᱤᱡ ᱢᱟᱹᱡᱷᱤ ᱫᱚᱭ ᱵᱟᱲᱟᱭᱟ ᱪᱮ ᱵᱟᱝᱟ? ᱪᱮ ᱦᱟᱸᱰᱮᱱᱤᱡ ᱢᱟ ᱵᱟᱲᱟᱭ ᱠᱟᱛᱮ ᱜᱮ ᱦᱮᱡ ᱟᱠᱟᱱᱟ᱾ ᱱᱚᱰᱮᱱ ᱠᱤᱱ ᱢᱟᱹᱡᱷᱤ ᱫᱚᱠᱤᱱ ᱵᱟᱲᱟᱭᱟ ᱪᱮ ᱵᱟᱝᱟ ᱱᱚᱣᱟ ᱛᱮᱦᱮᱧᱟᱜ ᱫᱤᱱ ᱫᱚ? ᱵᱟᱰᱟᱭ ᱜᱮ ᱵᱟᱰᱟᱭ ᱠᱟᱛᱮ ᱟᱫᱚ ᱠᱮᱱᱥᱮᱞ ᱵᱟᱰᱟᱭ ᱠᱟᱛᱮ ᱜᱮ ᱱᱚᱣᱟ ᱫᱚ ᱠᱮᱱᱥᱮᱞ ᱟᱠᱟᱱᱟ᱾ ᱦᱚᱞᱟ ᱠᱮᱱᱥᱮᱞ ᱟᱠᱟᱱᱟ᱾ ᱦᱚᱞᱟ ᱡᱩᱫᱤ ᱠᱮᱱᱥᱮᱞ ᱟᱠᱟᱱᱟ, ᱟᱞᱮ ᱵᱟᱯᱮ ᱱᱩᱠᱩ ᱦᱟᱸᱜ ᱦᱟᱸᱰᱮᱱᱤᱡ ᱢᱟᱹᱡᱷᱤ ᱡᱟᱦᱟᱸ ᱠᱚᱲᱟ ᱯᱟᱦᱴᱟ ᱨᱤᱱᱤᱡ ᱢᱟᱹᱡᱷᱤ, ᱩᱱᱤ ᱵᱤᱱ ᱡᱚᱲᱟᱣ ᱨᱩᱣᱟᱹᱲ ᱟᱠᱟᱫ? ᱦᱚᱸ, ᱡᱚᱲᱟᱣ ᱟᱠᱟᱫᱮᱭᱟᱞᱤᱧ᱾ ᱟᱫᱚ ᱜᱟᱯᱟᱞᱢᱟᱨᱟᱣ ᱢᱤᱫ ᱟᱠᱟᱱ ᱠᱷᱟᱱ ᱢᱟ ᱟᱵᱤᱱ ᱩᱱᱤ ᱪᱮᱫ ᱞᱮᱠᱟ ᱨᱮ ᱦᱮᱡ ᱮᱱᱟ ᱛᱚᱵᱮ? ᱚᱱᱟ ᱫᱚ ᱱᱩᱭ ᱟᱨ ᱫᱚᱦᱲᱟ ᱠᱩᱞᱤ ᱧᱚᱜ ᱵᱤᱱ, ᱟᱨ ᱫᱚᱦᱲᱟ ᱵᱮᱨᱮᱫ ᱧᱚᱜ ᱵᱤᱱ ᱢᱟ᱾ ᱢᱟᱥᱮ ᱟᱨ ᱫᱚᱦᱲᱟ ᱵᱮᱨᱮᱫ ᱧᱚᱜ ᱵᱤᱱ᱾ ᱵᱟᱝ, ᱟᱪᱪᱷᱟ, ᱵᱟᱝ᱾ ᱟᱫᱚ ᱟᱥᱟᱢᱤ ᱜᱮ ᱛᱮᱦᱮᱧ ᱮ ᱡᱳᱨ ᱠᱮᱫ ᱛᱮᱞᱮ ᱛᱟᱲᱟᱢ ᱟᱠᱟᱫ᱾ ᱟᱡ ᱫᱚᱭ ᱞᱟᱹᱭᱟᱭ ᱠᱟᱱ ᱜᱮᱭᱟ, ᱵᱟᱵᱚᱱ ᱪᱟᱞᱟᱜᱼᱟ, ᱠᱮᱱᱥᱮᱞ ᱟᱠᱟᱱᱟ᱾ ᱟᱥᱟᱢᱤ ᱦᱚᱸᱭ ᱵᱟᱰᱟᱭ ᱜᱮᱭᱟ ᱠᱮᱱᱥᱮᱞ ᱟᱠᱟᱱᱟ ᱢᱮᱱᱛᱮ᱾ ᱦᱳᱭ, ᱚᱱᱟ ᱜᱮ ᱵᱟᱲᱟᱭ ᱥᱟᱱᱟᱭᱮᱫ ᱟᱥᱟᱢᱤ ᱡᱟᱦᱟᱸᱭ ᱵᱩᱡᱷᱟᱹᱣ ᱫᱚᱵᱚᱱ ᱨᱚᱲ ᱞᱮᱠᱷᱟᱱ ᱫᱚ ᱦᱟᱸᱜ ᱵᱚᱱ ᱵᱟᱰᱟᱭ ᱞᱮᱠᱷᱟᱱ ᱜᱮ ᱵᱩᱡᱷᱟᱹᱣ ᱜᱮᱭᱟ᱾ ᱟᱫᱚ ᱢᱮᱱᱮᱫᱼᱟ, ᱫᱮᱞᱟ ᱵᱚᱱ ᱛᱮᱦᱮᱧ ᱜᱮᱵᱚᱱ ᱪᱟᱞᱟᱜᱼᱟ᱾ ᱱᱚᱜᱼᱚᱭ ᱥᱳᱥᱟᱞ ᱢᱤᱰᱤᱭᱟ ᱨᱮᱠᱚ ᱟᱲᱟᱜ ᱟᱠᱟᱫ, ᱡᱚᱛᱚ ᱦᱚᱲ ᱠᱚ ᱵᱟᱰᱟᱭ ᱟᱠᱟᱫ᱾ ᱟᱫᱚ ᱚᱱᱠᱟ ᱡᱳᱨ ᱠᱮᱫ ᱞᱮᱠᱷᱟᱱ ᱞᱮ ᱛᱟᱲᱟᱢ ᱠᱮᱫ ᱜᱮᱭᱟ᱾ ᱢᱟᱲᱟᱝ ᱠᱷᱚᱱᱟᱜ ᱟᱲᱟᱜ ᱟᱠᱟᱱ᱾ ᱚᱱᱟ ᱫᱚ ᱟᱯᱮᱭᱟᱜ ᱜᱟᱹᱞᱛᱤ᱾ ᱦᱳᱭ, ᱚᱱᱟ ᱜᱮ ᱦᱟᱸᱜ ᱵᱟᱰᱟᱭ ᱥᱟᱱᱟᱭᱮᱫ ᱵᱚᱱᱟ, ᱪᱮᱫ ᱪᱤᱠᱟᱹ ᱟᱵᱚ ᱢᱟ ᱦᱟᱸᱜ ᱱᱚᱣᱟ ᱨᱮᱱ ᱢᱟ ᱚᱱᱠᱟ ᱠᱤᱪᱷᱩ ᱵᱟᱹᱱᱩᱜ ᱵᱚᱱᱟ ᱥᱮ ᱦᱟᱸᱜ᱾ ᱟᱵᱚ ᱢᱟ ᱟᱸᱡᱚᱢ ᱧᱟᱢ ᱛᱮᱜᱮ ᱵᱚᱱ ᱦᱮᱡ ᱟᱠᱟᱱᱟ, ᱮᱱᱠᱷᱟᱱ ᱱᱚᱰᱮ ᱱᱤᱛᱚᱝ ᱨᱟᱹᱯᱩᱫᱚᱜ ᱠᱟᱱ ᱠᱷᱟᱱ ᱚᱱᱟ ᱛᱮᱵᱚᱱ ᱪᱤᱱᱛᱟᱹᱭᱮᱫᱼᱟ ᱡᱮ ᱪᱮᱫ ᱞᱮᱠᱟᱛᱮ ᱨᱟᱹᱯᱩᱫ ᱫᱟᱲᱮᱭᱟᱜ ᱠᱟᱱᱟ ᱱᱚᱣᱟ ᱠᱟᱛᱷᱟ ᱫᱚ᱾ ᱛᱚᱵᱮ ᱚᱱᱟ ᱦᱤᱥᱟᱹᱵ ᱛᱮ ᱦᱟᱸᱜ ᱟᱹᱞᱤᱧ ᱫᱚᱞᱤᱧ ᱠᱩᱞᱤ ᱠᱟᱱᱟ ᱫᱚ ᱪᱮᱫ ᱪᱤᱠᱟᱹ ᱵᱟᱵᱚᱱ ᱠᱟᱛᱷᱟᱜ ᱠᱟᱱᱟ᱾ ᱟᱫᱚ ᱟᱹᱰᱤ ᱚᱥᱩᱵᱤᱫᱷᱟ ᱦᱩᱭᱮᱱᱟ ᱱᱩᱠᱤᱱ ᱦᱚᱸ ᱚᱵᱚᱥᱥᱚ ᱵᱟᱠᱷᱟᱱ᱾ ᱟᱪᱪᱷᱟ, ᱪᱮᱫ ᱪᱤᱠᱟᱹ ᱞᱮᱠᱷᱟᱱ ᱦᱩᱱᱟᱹᱝ ᱜᱟᱱᱚᱜᱼᱟ? ᱢᱟᱥᱮ ᱟᱵᱚ ᱵᱚᱭᱦᱟ ᱠᱚᱵᱚᱱ ᱪᱤᱱᱛᱟᱹ ᱧᱚᱜᱟᱵᱚᱱ, ᱪᱮᱫ ᱪᱤᱠᱟᱹ ᱞᱮᱠᱷᱟᱱ ᱫᱚ ᱜᱟᱱᱚᱜᱼᱟ? ᱟᱵᱚ ᱚᱱᱛᱮ ᱪᱮᱫ ᱞᱮᱠᱟ ᱨᱮᱵᱚᱱ ᱜᱟᱯᱟᱞᱢᱟᱨᱟᱣ ᱫᱟᱲᱮᱭᱟᱠᱤᱱᱟ? ᱥᱟᱶᱛᱮ ᱵᱟᱨᱭᱟ ᱠᱚᱲᱟ ᱠᱤᱱ ᱦᱮᱡ ᱞᱮᱱᱟ᱾ ᱦᱳᱭ᱾ ᱦᱮᱡ ᱮᱱᱟ ᱠᱚ ᱟᱞᱮ ᱚᱲᱟᱜ᱾ ᱦᱳᱭ, ᱟᱞᱮ ᱢᱟᱹᱡᱷᱤ ᱚᱲᱟᱜ ᱠᱚ ᱦᱮᱡ ᱮᱱᱟ᱾ ᱮᱱᱠᱷᱟᱱ ᱠᱚ, ᱱᱩᱭ ᱞᱚᱵᱚ ᱟᱡ ᱵᱟᱵᱟ ᱡᱟᱦᱟᱸᱭ ᱱᱟᱦᱟᱜ ᱢᱮᱱᱮᱫᱼᱟ, ᱵᱟᱝᱟ, ᱫᱮᱞᱟ ᱵᱚᱱ ᱱᱚᱣᱟ ᱠᱟᱹᱴᱤᱡ ᱵᱚᱱ ᱯᱷᱟᱭᱱᱟᱞ ᱧᱚᱜᱟ ᱵᱚᱱ᱾ ᱚᱱᱠᱟ ᱢᱟ ᱵᱟᱭ ᱦᱩᱭᱩᱜᱼᱟ᱾ ᱟᱨᱮ, ᱱᱚᱝᱠᱟ ᱢᱟ ᱵᱟᱹᱧ ᱯᱷᱟᱭᱱᱟᱞ ᱫᱟᱲᱮᱭᱟᱜᱼᱟ᱾ ᱤᱧ ᱫᱚ ᱦᱩᱱᱟᱹᱝ ᱯᱷᱟᱭᱱᱟᱞᱟ ᱫᱚ ᱵᱤᱱ ᱠᱟᱛᱷᱟᱜᱼᱟ ᱦᱩᱱᱟᱹᱝ, ᱤᱧ ᱫᱚ ᱦᱟᱸᱰᱮᱱᱤᱡ ᱢᱟᱹᱡᱷᱤ ᱥᱟᱞᱟᱜ ᱟᱹᱞᱤᱧ ᱫᱚᱞᱤᱧ ᱠᱟᱛᱷᱟᱜᱼᱟ᱾ ᱟᱨ ᱱᱩᱭ ᱱᱟᱦᱟᱜ ᱠᱚᱲᱟ ᱯᱟᱥᱴᱟ ᱨᱤᱱᱤᱡ ᱟᱹᱥᱟᱹᱢᱤ ᱥᱟᱶ ᱫᱚᱠᱤᱱ ᱠᱟᱛᱷᱟᱜᱼᱟ ᱠᱩᱲᱤ ᱟᱡ ᱵᱟ᱾ ᱢᱟᱹᱡᱷᱤ ᱫᱚ ᱵᱟᱝᱟ, ᱢᱟᱱᱮ ᱠᱚᱲᱟ ᱯᱟᱥᱴᱟ ᱨᱤᱱᱤᱡ ᱵᱟᱵᱟ, ᱠᱩᱲᱤ ᱯᱟᱥᱴᱟ ᱨᱤᱱᱤᱡ ᱵᱟᱵᱟ᱾ ᱟᱹᱥᱟᱹᱢᱤ, ᱟᱹᱥᱟᱹᱢᱤ᱾ ᱟᱹᱥᱟᱹᱢᱤ, ᱟᱹᱥᱟᱹᱢᱤ ᱩᱱᱠᱤᱱ ᱠᱤᱱ ᱠᱟᱛᱷᱟᱜᱼᱟ᱾ ᱟᱨ ᱟᱹᱞᱤᱧ ᱫᱚ ᱠᱟᱛᱷᱟ ᱨᱮᱭᱟᱜ ᱫᱚ ᱢᱮᱱᱟᱜᱼᱟ ᱦᱩᱱᱟᱹᱝ, ᱢᱟᱹᱡᱷᱤ ᱥᱟᱶ ᱞᱤᱧ ᱠᱟᱛᱷᱟᱜᱼᱟ᱾ ᱟᱫᱚ ᱤᱱᱟᱹ ᱦᱤᱞᱳᱜ ᱫᱚ ᱢᱟᱹᱡᱷᱤ ᱫᱚ ᱵᱟᱭ ᱦᱮᱡ ᱞᱮᱱᱟ ᱟᱠᱚ ᱯᱟᱥᱴᱟ ᱨᱤᱱᱤᱡ ᱫᱚ᱾ ᱠᱮᱵᱚᱞ ᱟᱹᱞᱤᱧ ᱫᱚᱞᱤᱧ ᱪᱟᱞᱟᱣ ᱞᱮᱱ ᱜᱮᱭᱟ ᱠᱩᱲᱤ ᱯᱟᱥᱴᱟ ᱚᱲᱟᱜ ᱫᱷᱟᱹᱨᱤᱡ᱾ ᱠᱩᱲᱤ ᱚᱲᱟᱜ ᱱᱚᱰᱮ ᱱᱟᱜ᱾ ᱦᱳᱭ᱾ ᱠᱩᱲᱤ ᱚᱲᱟᱜ ᱦᱚᱸ᱾ ᱠᱩᱲᱤ ᱚᱲᱟᱜ᱾ ᱟᱫᱚ ᱟᱞᱮ ᱞᱮ ᱜᱟᱯᱟᱞᱢᱟᱨᱟᱣ ᱮᱱ ᱜᱮᱭᱟ᱾ ᱟᱫᱚ ᱟᱞᱮ ᱱᱚᱝᱠᱟ ᱞᱮ ᱠᱟᱛᱷᱟᱭᱮᱱᱟ, ᱢᱮᱱ ᱠᱮᱜᱼᱟ ᱞᱮ ᱡᱮ, ᱢᱟ ᱪᱮᱫ ᱞᱟᱹᱜᱤᱫ ᱵᱤᱱ ᱦᱮᱡ ᱟᱠᱟᱱᱟ, ᱟᱹᱵᱤᱱ ᱜᱮ ᱛᱟᱵᱚ ᱩᱨᱟᱹᱞ ᱵᱤᱱ ᱠᱟᱛᱷᱟ ᱫᱚ᱾ ᱠᱚᱲᱟ ᱛᱟᱠᱚᱭ ᱢᱮᱱ ᱠᱮᱜᱼᱟ, ᱢᱟ ᱜᱚ ᱵᱟᱹᱦᱩ ᱥᱟᱯᱲᱟᱜ ᱵᱤᱱ, ᱫᱮᱞᱟ ᱵᱚ᱾ ᱵᱩᱡᱷᱟᱹᱣ ᱥᱮ? ᱮᱱᱠᱷᱟᱱ ᱠᱟᱛᱷᱟ ᱫᱚ ᱠᱟᱹᱴᱤᱡ ᱞᱮ ᱛᱚᱯᱟᱜ ᱤᱫᱤ ᱦᱩᱭ ᱠᱮᱜᱼᱟ ᱱᱟᱦᱟᱜ᱾ ᱪᱷᱤᱸᱰᱟᱹᱣ ᱠᱮᱜᱼᱟ ᱞᱮ ᱱᱟᱦᱟᱜ ᱠᱟᱛᱷᱟ ᱫᱚ ᱱᱟᱦᱟᱜ᱾ ᱚᱞ ᱛᱚᱞ ᱨᱮᱜᱮ ᱠᱟᱹᱴᱤᱡ ᱞᱮ ᱛᱟᱭᱚᱢ ᱧᱚᱜ ᱞᱮᱜᱼᱟ ᱠᱟᱛᱷᱟ ᱫᱚ᱾ ᱮᱱᱠᱷᱟᱱ ᱡᱮᱛᱮ ᱵᱮᱲᱮ ᱟᱞᱮ ᱚᱱᱟ ᱚᱞ ᱛᱚᱞ ᱨᱮᱭᱟᱜ ᱠᱟᱹᱴᱤᱡ ᱞᱮ ᱨᱟᱠᱟᱵ ᱧᱚᱜ ᱠᱮᱜᱼᱟ, ᱮᱱᱠᱷᱟᱱ ᱟᱠᱚ ᱯᱟᱥᱴᱟ ᱨᱮᱱ ᱠᱚ ᱢᱮᱱ ᱠᱮᱜᱼᱟ, ᱵᱟᱝᱟ, ᱠᱟᱹᱴᱤᱡ ᱵᱚ ᱠᱟᱛᱷᱟ ᱧᱚᱜᱚᱜᱼᱟ᱾ ᱠᱟᱛᱷᱟ ᱫᱚ ᱟᱞᱮ ᱫᱚᱞᱮ ᱵᱩᱡᱷᱟᱹᱣ ᱟᱠᱟᱫ ᱜᱮᱭᱟ, ᱢᱟᱹᱡᱷᱤ ᱵᱟᱹᱱᱩᱜ ᱟᱞᱮ ᱪᱩᱢᱩᱱ ᱛᱚ ᱵᱟᱞᱮ ᱪᱩᱢᱩᱱ᱾ ᱟᱫᱚ ᱦᱟᱸᱰᱮ ᱱᱟᱦᱟᱜ ᱟᱹᱥᱟᱹᱢᱤ ᱢᱮᱱ ᱠᱮᱜᱼᱟᱭ, ᱵᱟᱝᱟ, ᱟᱞᱮ ᱫᱚ ᱱᱩᱱᱟᱹᱜ ᱫᱤᱱ ᱱᱚᱰᱮ ᱛᱟᱦᱮᱸᱭᱮᱱᱟᱭ᱾ ᱵᱚᱭᱦᱟ, ᱟᱹᱵᱤᱱ ᱟᱞᱚᱵᱤᱱ ᱨᱚᱲᱟ, ᱩᱱᱤ ᱨᱚᱲ ᱠᱟᱱᱟᱭ, ᱟᱸᱡᱚᱢ ᱧᱚᱜᱟ ᱵᱚᱱ᱾ ᱱᱚᱰᱮ ᱩᱱᱟᱹᱜ ᱫᱤᱱᱮ ᱛᱟᱦᱮᱸᱭᱮᱱᱟ ᱱᱩᱭ, ᱟᱞᱮ ᱱᱟᱦᱟᱜ ᱠᱤᱢᱤᱱ ᱛᱟᱞᱮ ᱱᱟᱦᱟᱜ ᱮ ᱢᱮᱱ ᱠᱮᱜᱼᱟ, ᱟᱞᱮ ᱫᱚ ᱵᱟᱞᱮ ᱫᱚᱦᱚᱭᱮᱭᱟ, ᱮᱢ ᱚᱰᱚᱠᱮᱭᱟᱞᱮ, ᱚᱱᱠᱟ ᱠᱤᱱ ᱢᱮᱱ ᱠᱮᱜᱼᱟ᱾ ᱚᱠᱚᱭ ᱯᱟᱦᱴᱟ ᱠᱷᱚᱱ ᱱᱚᱣᱟ ᱫᱚᱠᱤᱱ ᱢᱮᱱ ᱠᱮᱜᱼᱟ? ᱠᱚᱲᱟ ᱯᱟᱥᱴᱟ, ᱟᱡ ᱵᱟᱵᱟ ᱦᱟᱸᱜ ᱮ ᱢᱮᱱ ᱠᱮᱜᱼᱟ᱾ ᱟᱪᱪᱷᱟ᱾ ᱮᱱᱠᱷᱟᱱ ᱟᱞᱮ ᱞᱮ ᱢᱮᱱ ᱠᱮᱜᱼᱟ, ᱦᱚᱸ ᱴᱷᱤᱠ ᱜᱮᱭᱟ, ᱡᱩᱫᱤ ᱟᱯᱮ ᱪᱮᱫ ᱨᱮᱯᱮ ᱧᱟᱢ ᱟᱠᱟᱫᱮᱭᱟ, ᱪᱮᱫ ᱵᱷᱩᱞ ᱛᱟᱭ, ᱥᱟᱞᱟᱭᱟᱯᱮ, ᱛᱟᱯᱚᱨᱮ ᱥᱮ ᱱᱟᱜ ᱱᱩᱭ ᱫᱚᱯᱮ ᱮᱢ ᱚᱰᱚᱠᱮᱭᱟ᱾ ᱚᱱᱟ ᱵᱟᱝᱠᱷᱟᱱ ᱟᱨ ᱵᱤᱱᱟᱹ ᱠᱟᱨᱚᱱ ᱛᱮᱫᱚ ᱪᱮᱫ ᱞᱮᱠᱟᱨᱮ ᱢᱤᱫ ᱦᱚᱲ ᱫᱚ ᱫᱩᱥᱤ ᱫᱚᱢ ᱮᱢᱟᱭᱟ? ᱱᱚᱣᱟ ᱵᱷᱟᱹᱜᱤ ᱠᱟᱛᱷᱟ ᱠᱟᱱ ᱜᱮᱭᱟ᱾ ᱟᱪᱪᱷᱟ, ᱱᱚᱰᱮ ᱤᱱᱟᱹ ᱦᱤᱞᱳᱜ ᱜᱮ ᱚᱱᱟ ᱡᱩᱫᱤ ᱚᱱᱠᱟᱭᱮᱱᱟ, ᱟᱨ ᱚᱱᱟ ᱯᱚᱨᱮ ᱪᱮᱫ ᱯᱮ ᱠᱟᱛᱷᱟᱭᱮᱱᱟ? ᱠᱟᱛᱷᱟ ᱫᱚ ᱱᱮᱰᱟ ᱢᱤᱫᱴᱟᱝ ᱞᱮ ᱫᱚᱦᱚ ᱠᱮᱜᱼᱟ᱾ ᱚᱦᱚ, ᱤᱱᱟᱹ ᱦᱤᱞᱳᱜ ᱫᱚ ᱦᱟᱸᱜ ᱚᱱᱠᱟ ᱨᱚᱯᱚᱲ ᱵᱟᱲᱟ ᱠᱟᱛᱮ ᱱᱮᱰᱟ ᱜᱮᱞᱮ ᱫᱚᱦᱚ ᱠᱮᱜᱼᱟ᱾ ᱱᱟᱦᱟᱜ ᱠᱚ ᱧᱟᱯᱟᱢ ᱟᱠᱟᱱᱟ ᱚᱱᱟ ᱫᱚ᱾ ᱦᱳᱭ᱾ ᱮᱱᱠᱷᱟᱱ ᱟᱠᱚ ᱠᱚ ᱱᱮᱰᱟ ᱠᱮᱜᱼᱟ ᱛᱟᱦᱞᱮ 13 ᱛᱟᱹᱨᱤᱠᱷ᱾ ᱟᱪᱪᱷᱟ᱾ ᱦᱚᱞᱟ ᱱᱟᱦᱟᱜ ᱨᱳᱵᱵᱟᱨ, 13 ᱛᱟᱹᱨᱤᱠᱷ᱾ ᱮᱱᱠᱷᱟᱱ ᱟᱞᱮ ᱦᱚᱸᱞᱮ ᱦᱮᱸ ᱦᱩᱸ ᱜᱚᱫ ᱟᱠᱟᱫ ᱜᱮᱭᱟ᱾ ᱱᱟᱛᱮ ᱟᱹᱥᱟᱹᱲᱤᱭᱟᱹ ᱵᱚᱸᱜᱟ ᱛᱟᱞᱮ ᱤᱱᱟᱹ ᱦᱤᱞᱳᱜ ᱢᱮᱱᱟᱜᱼᱟ, ᱚᱱᱟ ᱫᱚᱞᱮ ᱦᱤᱲᱤᱧ ᱦᱟᱛᱟᱲ ᱟᱠᱟᱫᱟ᱾ ᱮᱱᱠᱷᱟᱱ ᱯᱚᱨᱮ ᱞᱮ ᱩᱭᱦᱟᱹᱨ ᱠᱮᱜᱼᱟ, ᱵᱟᱝᱟ, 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 ᱤᱱᱟᱹ ᱦᱤᱞᱳᱜ ᱫᱚ ᱵᱟᱭ ᱦᱩᱭ ᱫᱟᱲᱮᱠᱚᱜᱼᱟ᱾ ᱟᱞᱮ ᱢᱤᱫᱴᱟᱝ ᱰᱮᱴ ᱞᱮ ᱮᱢᱟᱫ ᱠᱚᱣᱟ, ᱵᱟᱝᱟ, 14 ᱛᱟᱹᱨᱤᱠᱷ᱾ 14 ᱛᱟᱹᱨᱤᱠᱷ ᱟᱹᱞᱤᱧ ᱰᱮᱴ ᱞᱤᱧ ᱮᱢᱟᱫ ᱠᱚᱣᱟ, 13 ᱛᱟᱹᱨᱤᱠᱷ ᱨᱮᱜᱮ ᱟᱹᱞᱤᱧ ᱢᱤᱫᱴᱟᱝ ᱞᱤᱧ, ᱢᱟᱱᱮ ᱞᱤᱧ ᱵᱩᱡᱷᱟᱹᱣ ᱵᱟᱲᱟ ᱧᱚᱜ ᱠᱮᱜᱼᱟ, ᱫᱟᱜ ᱡᱟᱹᱲᱤ ᱠᱚ, ᱛᱟᱨᱯᱚᱨᱮ ᱦᱚᱲ ᱵᱟᱠᱚ ᱴᱟᱭᱤᱢᱚᱜᱼᱟ᱾ ᱛᱟᱨᱯᱚᱨᱮ ᱦᱚᱞᱟ ᱥᱮᱛᱟᱜ ᱨᱮᱜᱮ ᱟᱹᱞᱤᱧ ᱦᱟᱸᱰᱮᱱᱤᱡ ᱢᱟᱹᱡᱷᱤ ᱫᱚᱞᱤᱧ ᱡᱟᱱᱟᱣᱟᱫᱮᱭᱟ, ᱵᱟᱭ ᱦᱩᱭ ᱫᱟᱲᱮᱭᱟᱜᱼᱟ, ᱱᱚᱣᱟ ᱫᱚ ᱠᱮᱱᱥᱮᱞ ᱮᱱᱟ ᱢᱮᱱᱛᱮ᱾ ᱵᱩᱡᱷᱟᱹᱣ ᱥᱮ? ᱟᱫᱚ ᱟᱹᱞᱤᱧ ᱫᱚᱞᱤᱧ ᱵᱟᱲᱟᱭᱟ ᱠᱮᱱᱥᱮᱞ ᱟᱠᱟᱫ ᱞᱤᱧ᱾ ᱟᱹᱞᱤᱧ ᱫᱚ ᱦᱟᱱᱟ ᱵᱟᱹᱫᱽ ᱥᱮᱫ ᱨᱮᱜᱮ ᱢᱮᱱᱟᱜ ᱞᱤᱧᱟ᱾ ᱟᱨᱚ ᱛᱮᱦᱮᱧ ᱠᱚ ᱦᱤᱡᱩᱜ ᱠᱟᱱᱟ, ᱛᱮᱦᱮᱧ ᱦᱚᱸ ᱵᱟᱭ ᱯᱷᱳᱱ ᱟᱠᱟᱫᱤᱧᱟ ᱤᱧ ᱫᱚ᱾ ᱡᱮᱛᱮ ᱵᱮᱲᱮ ᱱᱚᱰᱮ ᱠᱚ ᱦᱮᱡ ᱟᱠᱟᱱᱟ, ᱟᱞᱮ ᱴᱚᱞᱟ ᱠᱚᱨᱮᱱ ᱠᱚ ᱞᱟᱹᱭᱮᱜᱼᱟ, "ᱵᱟᱝᱟ ᱢᱟᱹᱡᱷᱤ ᱵᱟᱵᱟ, ᱟᱹᱵᱤᱱ ᱚᱲᱟᱜ ᱢᱟ ᱪᱤᱞᱤ ᱪᱚ ᱟᱹᱰᱤ ᱥᱟᱸᱜᱮ ᱠᱚ ᱦᱮᱡ ᱟᱠᱟᱱ ᱫᱚ᱾" ᱮᱱᱠᱷᱟᱱ ᱤᱧ ᱯᱟᱪᱷᱮ ᱠᱚ ᱦᱮᱡ ᱟᱠᱟᱱᱟ, ᱯᱟᱪᱷᱮ ᱩᱱᱠᱩ ᱜᱮ᱾ ᱮᱱᱠᱷᱟᱱ ᱦᱟᱸᱰᱮ, ᱦᱳᱭ, ᱦᱟᱱᱟ ᱯᱟᱥᱴᱟ ᱨᱤᱱᱤᱡ ᱢᱟᱹᱡᱷᱤ ᱵᱟᱵᱟ ᱟᱫᱚᱧ ᱯᱷᱳᱱ ᱟᱫᱮᱭᱟ᱾ ᱯᱷᱳᱱ ᱟᱫᱮᱭᱟᱹᱧ, ᱨᱤᱥᱤᱵᱷ ᱠᱮᱜᱼᱟ, ᱵᱟᱝᱟ, ᱢᱮᱱᱟ ᱟᱯᱮᱭᱟᱜ ᱪᱷᱟᱴᱠᱟ᱾ ᱟᱪᱪᱷᱟ, ᱢᱩᱥᱠᱤᱞ, ᱟᱹᱞᱤᱧ ᱢᱟ ᱫᱤᱱ ᱢᱟᱞᱤᱧ ᱠᱮᱱᱥᱮᱞ ᱟᱠᱟᱫ ᱫᱚ᱾ ᱟᱨ ᱵᱤᱱ ᱦᱮᱡ ᱥᱮᱴᱮᱨ ᱟᱠᱟᱱᱟ᱾ ᱦᱳᱭ, ᱪᱟᱞᱟᱜᱼᱟ, ᱱᱚᱰᱮᱧ ᱦᱮᱡ ᱮᱱᱟ, ᱡᱟᱦᱟᱱᱟᱜ ᱢᱤᱫᱴᱟᱝ ᱵᱚ ᱠᱟᱛᱷᱟ ᱧᱚᱜᱚᱜᱼᱟ᱾ ᱟᱫᱚ ᱛᱮᱦᱮᱧ ᱫᱚ ᱱᱟᱦᱟᱜ ᱚᱱᱮ ᱚᱱᱠᱟ ᱞᱤᱧ ᱞᱟᱹᱭ ᱠᱮᱜᱼᱟ, ᱛᱮᱦᱮᱧ ᱫᱚᱞᱮ ᱵᱟᱝᱟ, ᱵᱷᱟᱹᱜᱤ ᱜᱮ ᱟᱹᱵᱤᱱᱟᱜ ᱠᱟᱛᱷᱟ ᱡᱟᱦᱟᱸ ᱵᱩᱡᱷᱟᱹᱣ ᱠᱮᱜᱼᱟ ᱞᱤᱧ, ᱟᱹᱰᱤ ᱵᱷᱟᱹᱜᱤ ᱠᱟᱛᱷᱟ ᱠᱟᱱᱟ, ᱚᱱᱟ ᱫᱚ ᱵᱮᱥ ᱠᱟᱛᱷᱟ ᱜᱮ᱾ ᱥᱮ ᱤᱧ ᱱᱤᱛᱚᱝ ᱤᱧ ᱢᱮᱱᱮᱫᱼᱟ ᱛᱟᱵᱚᱱ, ᱢᱤᱫᱴᱟᱝ ᱠᱟᱛᱷᱟ ᱛᱟᱵᱚᱱ ᱢᱮᱱᱮᱫᱼᱟ ᱡᱮ ᱟᱞᱮ ᱢᱟᱞᱮ ᱵᱷᱩᱞ ᱛᱮᱞᱮ ᱦᱮᱡ ᱟᱠᱟᱱ ᱵᱟ ᱴᱷᱤᱠ ᱛᱮᱞᱮ ᱦᱮᱡ ᱟᱠᱟᱱ, ᱠᱟᱛᱷᱟ ᱵᱚᱱ ᱵᱩᱡᱷᱟᱹᱣ ᱧᱚᱜᱟ, ᱛᱚᱵᱮ ᱟᱹᱵᱤᱱ ᱴᱷᱮᱱ ᱜᱮ ᱟᱞᱮ ᱫᱚᱞᱮ ᱦᱮᱡ ᱟᱠᱟᱱᱟ᱾ ᱟᱫᱚ ᱞᱮ ᱱᱟᱥᱮᱱᱟᱜ ᱦᱩᱱᱟᱹᱝ ᱞᱮ ᱱᱮᱦᱚᱨᱚᱜ ᱠᱟᱱᱟ ᱡᱮ ᱟᱨ ᱢᱤᱫ ᱫᱤᱱ ᱡᱟᱦᱟᱸ ᱦᱩᱱᱟᱹᱝ ᱵᱚᱱ ᱫᱤᱱᱮᱜᱼᱟ, ᱛᱚᱵᱮ ᱚᱱᱟ ᱦᱚᱸ ᱴᱷᱤᱠ ᱜᱮᱭᱟ᱾ ᱛᱮᱦᱮᱧᱟᱜ ᱫᱤᱱ ᱨᱮᱜᱮ ᱛᱚᱵᱮ ᱰᱮᱨᱤ ᱠᱷᱟᱱ ᱰᱮᱨᱤ ᱦᱩᱭ ᱦᱚᱪᱚᱱ, ᱩᱱᱠᱤᱱ ᱫᱚ ᱟᱹᱥᱟᱹᱢᱤ ᱵᱟᱨᱦᱮ ᱛᱮᱠᱤᱱ ᱪᱟᱞᱟᱣ ᱟᱠᱟᱱᱟ, ᱛᱟᱺᱜᱤ ᱧᱚᱜ ᱞᱮᱠᱤᱱ ᱠᱷᱟᱱ ᱚᱱᱟ ᱟᱞᱮ ᱥᱚᱢᱚᱭ ᱯᱮ ᱮᱢᱟ ᱞᱮᱠᱷᱟᱱ ᱵᱟᱭ ᱜᱟᱱᱚᱜᱼᱟ? ᱛᱮᱦᱮᱧᱟᱜ ᱫᱤᱱ ᱨᱮ? ᱛᱮᱦᱮᱧᱟᱜ ᱫᱤᱱ ᱨᱮᱜᱮ, ᱡᱮᱦᱮᱛᱩ ᱱᱩᱱᱟᱹᱜ ᱯᱩᱭᱥᱟᱹ ᱯᱚᱛᱨᱚ ᱠᱷᱚᱨᱪᱚ ᱠᱟᱛᱮ ᱞᱮ ᱦᱮᱡ ᱴᱷᱤᱠ ᱟᱠᱟᱱᱟ, ᱚᱱᱟ ᱢᱟ ᱟᱞᱮᱭᱟᱜ ᱵᱷᱩᱞ ᱠᱟᱱ ᱜᱮᱭᱟ, ᱟᱹᱵᱤᱱᱟᱜ ᱵᱷᱩᱞ ᱫᱚ ᱵᱟᱝ ᱠᱟᱱᱟ᱾ ᱪᱮᱫ ᱪᱤᱠᱟ, ᱡᱮᱦᱮᱛᱩ ᱟᱹᱵᱤᱱ ᱵᱤᱱ ᱞᱟᱹᱭ ᱨᱩᱣᱟᱹᱲ ᱟᱠᱟᱫ ᱞᱮᱭᱟ ᱪᱮ, ᱵᱟᱝᱟ, ᱛᱮᱦᱮᱧ ᱫᱚ ᱟᱞᱚᱯᱮ ᱦᱤᱡᱩᱜᱼᱟ, ᱟᱞᱮ ᱦᱚᱸ ᱴᱷᱤᱠ ᱵᱟᱹᱱᱩᱜ ᱞᱮᱭᱟ, ᱛᱚᱵᱮ ᱫᱩᱥᱨᱟᱹ ᱥᱚᱢᱚᱭ ᱦᱟᱸᱜ ᱟᱞᱮ ᱞᱮ ᱧᱮᱞ ᱠᱟᱛᱮ ᱞᱮ ᱱᱮᱰᱟ ᱞᱮ ᱮᱢᱟ ᱵᱤᱱᱟ᱾ ᱛᱚᱵᱮ ᱚᱱᱟ ᱫᱚ ᱡᱟᱦᱟᱸ ᱜᱮ, ᱚᱱᱟ ᱢᱟ ᱦᱟᱸᱜ ᱟᱞᱮ ᱞᱮ ᱦᱮᱡ ᱟᱠᱟᱱ ᱜᱮ, ᱱᱚᱜᱼᱚᱭ ᱵᱷᱩᱞ ᱫᱚ ᱟᱞᱚᱵᱤᱱ ᱵᱷᱟᱹᱵᱤᱭᱟ, ᱱᱚᱣᱟ ᱦᱚᱸ ᱵᱷᱩᱞ ᱢᱮᱱᱛᱮ ᱫᱚ ᱛᱚᱵᱮ ᱞᱮ ᱦᱮᱡ ᱟᱠᱟᱱᱟ᱾ ᱛᱚᱵᱮ ᱱᱤᱛᱚᱝᱟᱜ ᱪᱮᱛᱟᱱ ᱨᱮᱫᱚ ᱚᱵᱚᱥᱥᱚ ᱫᱮᱨᱤ ᱠᱷᱟᱱ ᱫᱮᱨᱤ ᱦᱩᱭ ᱦᱚᱪᱚᱱᱚᱜ ᱵᱚᱨᱚᱝ, ᱡᱮᱦᱮᱛᱩ ᱱᱩᱱᱟᱹᱜ ᱥᱟᱸᱜᱮ ᱟᱵᱚ ᱠᱩᱢᱦᱟᱹᱭ ᱠᱟᱛᱮ ᱵᱚᱱ ᱦᱮᱡ ᱟᱠᱟᱱᱟ ᱟᱨ ᱜᱟᱹᱰᱤ ᱜᱷᱚᱲᱟ ᱠᱟᱛᱮ ᱵᱚᱱ ᱦᱮᱡ ᱟᱠᱟᱱᱟ, ᱢᱤᱫ ᱵᱟᱨ ᱯᱩᱭᱥᱟᱹ ᱵᱚᱱ ᱠᱷᱚᱨᱪᱚ ᱟᱠᱟᱫ, ᱚᱱᱟ ᱦᱚᱸ ᱡᱚᱨᱩᱨ ᱠᱟᱱ ᱜᱮᱭᱟ᱾ ᱟᱫᱚ ᱚᱱᱟ ᱦᱤᱥᱟᱹᱵ ᱛᱮ ᱟᱹᱞᱤᱧ ᱞᱤᱧ ᱢᱮᱱᱮᱫᱼᱟ, ᱱᱟᱥᱮᱱᱟᱜ ᱵᱟᱠᱷᱟᱱ ᱩᱱᱠᱤᱱ ᱵᱚᱱ ᱛᱟᱺᱜᱤ ᱠᱤᱱᱟ ᱠᱷᱟᱱ ᱵᱟᱭ ᱜᱟᱱᱚᱜᱼᱟ? ᱟᱵᱚ ᱛᱮᱦᱮᱧ ᱵᱚᱱ ᱪᱷᱤᱰᱟᱹᱣ ᱠᱟᱜ ᱠᱷᱟᱱ ᱫᱚ ᱪᱮᱫ ᱚᱥᱩᱵᱤᱫᱷᱟ? ᱪᱮᱫ ᱦᱚᱸ ᱵᱟᱭ ᱚᱥᱩᱵᱤᱫᱷᱟᱜᱼᱟ᱾ ᱚᱥᱩᱵᱤᱫᱷᱟ ᱫᱚ ᱵᱟᱹᱱᱩᱜᱼᱟ᱾ ᱚᱥᱩᱵᱤᱫᱷᱟ ᱫᱚ ᱢᱮᱱᱟᱜ ᱜᱮᱭᱟ, ᱵᱟᱹᱱᱩᱜᱼᱟ ᱫᱚ ᱵᱟᱝᱟ᱾ ᱴᱷᱤᱠ ᱜᱮᱭᱟ, ᱟᱹᱞᱤᱧ ᱞᱤᱧ ᱞᱟᱹᱭ ᱧᱚᱜᱟ, ᱦᱮᱸ ᱥᱮ? ᱚᱱᱟ ᱪᱮᱫ ᱚᱥᱩᱵᱤᱫᱷᱟ? ᱦᱟᱯᱮ, ᱟᱹᱞᱤᱧ ᱞᱤᱧ ᱞᱟᱹᱭᱟ, ᱡᱮᱦᱮᱛᱩ ᱚᱥᱩᱵᱤᱫᱷᱟ ᱫᱚ ᱢᱮᱱᱟᱜ ᱜᱮᱭᱟ, ᱵᱟᱹᱱᱩᱜᱼᱟ ᱢᱟᱱᱮ ᱫᱚ ᱚᱱᱠᱟ ᱫᱚ ᱟᱹᱞᱤᱧ ᱫᱚ ᱱᱟᱦᱟᱜ ᱵᱮᱥ ᱵᱟᱹᱱᱩᱜ ᱠᱤᱱᱛᱩ ᱫᱤᱥᱚᱢ, ᱦᱮᱸ ᱥᱮ? ᱚᱦᱚ, ᱟᱢ ᱞᱟᱹᱭ ᱴᱷᱤᱠ ᱜᱮᱭᱟ᱾ ᱞᱟᱹᱭ, ᱟᱫᱚ ᱦᱟᱸᱜ ᱞᱤᱧ ᱞᱟᱹᱭ ᱧᱚᱜ ᱜᱮᱭᱟ, ᱦᱮᱸ ᱥᱮ? ᱚᱥᱩᱵᱤᱫᱷᱟ ᱫᱚ, ᱡᱩᱫᱤ ᱢᱟᱱ ᱞᱤᱭᱟ ᱟᱵᱚ ᱮᱠᱞᱟ ᱛᱮᱜᱮ ᱵᱚᱱ ᱪᱷᱤᱸᱰᱟᱹᱣᱟ, ᱡᱩᱫᱤ ᱩᱱᱤ ᱵᱟᱭ ᱛᱟᱦᱮᱱᱟ, ᱚᱱᱠᱟ ᱫᱚ ᱢᱟᱱᱮ ᱩᱱᱤ ᱢᱟ ᱱᱟᱦᱟᱜ ᱦᱤᱡᱩᱜᱼᱟᱭ, ᱟᱹᱭᱩᱵ ᱮ ᱦᱤᱡᱩᱜᱼᱟ ᱪᱮ? ᱦᱳᱭ᱾ ᱟᱹᱭᱩᱵ, ᱛᱮᱦᱮᱧ ᱡᱮ ᱴᱟᱴᱠᱟ ᱵᱚᱱ ᱴᱷᱟᱹᱣᱠᱟᱹ ᱜᱚᱫ ᱠᱟᱜᱼᱟ, ᱚᱱᱟ ᱛᱟᱭᱚᱢ ᱛᱮ ᱪᱮᱫ ᱵᱚᱱ ᱱᱤᱥᱯᱚᱛᱤ ᱜᱚᱫ ᱫᱟᱲᱮᱭᱟᱜᱼᱟ, ᱴᱷᱟᱹᱣᱠᱟᱹ ᱥᱯᱚᱥᱴᱞᱤ, ᱢᱟᱱᱮ ᱚᱱᱟ ᱦᱚᱸ ᱵᱟᱭ ᱥᱚᱢᱵᱷᱚᱵ ᱫᱟᱲᱮ ᱠᱚᱜᱼᱟ᱾ ᱪᱮᱫ ᱞᱤᱧ ᱞᱟᱹᱭ ᱟᱹᱵᱤᱱ ᱠᱟᱱᱟ, ᱦᱮᱸ ᱪᱮ? ᱡᱚᱠᱷᱚᱱ ᱤᱱᱟᱹ ᱦᱤᱞᱳᱜ ᱯᱷᱟᱥᱴ ᱠᱚ ᱦᱮᱡ ᱮᱱᱟ, ᱚᱱᱟ ᱚᱸᱰᱮ ᱠᱟᱹᱴᱤᱡ ᱟᱹᱵᱤᱱ ᱵᱤᱱ ᱵᱟᱹᱜᱤ ᱧᱚᱜ ᱟᱫᱟ, ᱛᱚ ᱚᱱᱟᱛᱮ ᱟᱨ ᱫᱚᱦᱲᱟ ᱞᱤᱧ ᱵᱮᱨᱮᱫ ᱮᱱᱟ, ᱦᱮᱸ ᱪᱮ? ᱦᱚᱸ, ᱦᱚᱸ, ᱢᱟᱥᱮ᱾ ᱡᱚᱠᱷᱚᱱ ᱢᱤᱫᱴᱟᱝ ᱮ ᱢᱮᱱ ᱠᱮᱜᱼᱟ, ᱪᱮᱫ ᱢᱟᱥᱮ, ᱫᱮᱞᱟ ᱜᱚ ᱵᱟᱹᱦᱩ, ᱥᱟᱯᱲᱟᱜ ᱵᱤᱱ᱾ ᱚᱠᱚᱭ ᱪᱚ ᱱᱟᱜ ᱡᱟᱦᱟᱸᱭ ᱠᱤᱱ ᱦᱮᱡ ᱟᱠᱟᱱᱟ, ᱵᱟᱠᱷᱟᱱ ᱢᱟ ᱤᱭᱟᱹ ᱪᱮ ᱵᱟᱝ, ᱦᱮᱸ? ᱵᱷᱤᱛᱨᱤ ᱨᱮᱱ ᱜᱮ ᱦᱟᱸᱜ᱾ ᱢᱮᱱ ᱟᱠᱟᱫ ᱜᱮᱭᱟ ᱪᱮ ᱠᱚ ᱵᱟᱝᱟ? ᱦᱳᱭ, ᱢᱟ ᱦᱟᱸᱜ ᱨᱚᱲ ᱢᱮᱱ ᱦᱩᱭ ᱟᱠᱟᱱᱟ ᱪᱮ ᱵᱟᱝ? ᱦᱳᱭ, ᱦᱳᱭ᱾ ᱤᱱᱟᱹ ᱯᱚᱨᱮ ᱱᱩᱠᱩ ᱦᱚᱸᱠᱚ ᱨᱮᱰᱤᱭᱮᱱᱟ᱾ ᱡᱚᱠᱷᱚᱱ ᱪᱟᱞᱟᱜ ᱠᱚ ᱢᱮᱱ ᱠᱮᱜᱼᱟ, ᱢᱟᱱᱮ ᱦᱟᱸᱰᱮ ᱱᱟᱦᱟᱜ ᱟᱠᱚ ᱚᱲᱟᱜ, ᱦᱳᱭ, ᱦᱳᱭ᱾ ᱡᱟᱶᱟᱭ ᱚᱲᱟᱜ ᱪᱟᱞᱟᱜ ᱱᱟᱦᱟᱜ ᱠᱚ ᱢᱮᱱ ᱠᱮᱜᱼᱟ, ᱦᱮᱸ ᱪᱮ? ᱡᱚᱠᱷᱚᱱ ᱠᱚ ᱢᱮᱱᱮᱜᱼᱟ, ᱱᱩᱠᱩ ᱟᱫᱚ ᱤᱱᱟᱹ ᱯᱚᱨᱮ ᱪᱮᱫ ᱠᱚ ᱢᱮᱱ ᱠᱮᱜᱼᱟ? ᱟᱨ ᱡᱮ ᱱᱚᱰᱮᱱ ᱠᱚ ᱢᱟᱹᱡᱷᱤ ᱢᱚᱬᱮ ᱦᱚᱲ ᱡᱩᱫᱤ ᱪᱟᱞᱟᱜ ᱢᱟᱯᱮ ᱪᱟᱞᱟᱜ ᱠᱟᱱᱟ, ᱠᱚᱢ ᱥᱮ ᱠᱚᱢ ᱢᱟᱱᱮ ᱚᱞ ᱛᱚᱞ ᱧᱚᱜ ᱠᱟᱛᱮ ᱵᱚᱱ ᱪᱟᱞᱟᱜ ᱠᱷᱟᱱ ᱱᱟᱯᱟᱭᱚᱜᱼᱟ᱾ ᱚᱱᱟ ᱵᱤᱱ ᱵᱟᱹᱜᱤᱭᱟᱫ, ᱦᱮᱸ ᱪᱮ? ᱡᱚᱠᱷᱚᱱ ᱚᱞ ᱛᱚᱞ ᱠᱟᱛᱮ ᱵᱚᱱ ᱠᱟᱛᱷᱟ ᱨᱟᱠᱟᱵ ᱮᱱᱟ, ᱢᱟᱲᱟᱝ ᱫᱚ ᱡᱚᱛᱚ ᱴᱷᱤᱠ ᱴᱷᱤᱠ, ᱢᱚᱴᱟᱢᱩᱴᱤ ᱩᱱᱤ ᱠᱚ ᱢᱮᱱ ᱠᱮᱜᱼᱟ, "ᱨᱮᱰᱤ ᱵᱤᱱ", ᱱᱟᱹᱠᱤᱱ ᱠᱤᱱ ᱨᱮᱰᱤᱜ ᱠᱟᱱᱟ᱾ ᱟᱨ ᱱᱚᱣᱟ ᱦᱚᱸ ᱡᱚᱛᱚᱣᱟᱜ ᱠᱟᱛᱷᱟ ᱫᱚ ᱪᱟᱵᱟ ᱞᱮᱱᱟ ᱪᱮ ᱵᱟᱝᱟ? ᱫᱟᱠᱟ ᱩᱛᱩ᱾ ᱫᱟᱠᱟ ᱩᱛᱩ᱾ ᱫᱟᱠᱟ ᱩᱛᱩ ᱫᱷᱟᱹᱵᱤᱡ ᱨᱟᱠᱟᱵ ᱞᱮᱱᱟ᱾ ᱫᱟᱠᱟ ᱩᱛᱩ ᱡᱚᱛᱚ ᱨᱟᱠᱟᱵ ᱞᱮᱱᱟ᱾ ᱡᱚᱠᱷᱚᱱ ᱨᱟᱠᱟᱵ ᱮᱱᱟ, ᱤᱱᱟᱹ ᱯᱚᱨᱮ ᱡᱚ ᱠᱟᱛᱷᱟ ᱨᱟᱠᱟᱵ ᱮᱱᱟ, ᱠᱤᱪᱷᱩ ᱜᱷᱟᱹᱲᱤᱡ ᱥᱟᱭᱤᱰ ᱪᱟᱞᱟᱣ ᱧᱚᱜ ᱠᱟᱛᱮ ᱡᱚᱠᱷᱚᱱ ᱚᱞ ᱛᱚᱞ ᱠᱚ ᱢᱮᱱ ᱠᱮᱜᱼᱟ, ᱡᱮᱦᱮᱛᱩ ᱤᱫᱤᱭᱮ ᱠᱟᱱᱟ ᱯᱮ, ᱡᱮᱦᱮᱛᱩ ᱱᱚᱰᱮ ᱠᱷᱚᱱ ᱯᱮ ᱤᱫᱤᱭᱮ ᱠᱟᱱᱟ, ᱩᱱᱟᱹᱜ ᱫᱤᱱᱮ ᱛᱟᱦᱮᱸ ᱠᱟᱱᱟ ᱛᱚ, ᱠᱚᱢ ᱥᱮ ᱠᱚᱢ ᱢᱟᱹᱡᱷᱤ ᱢᱚᱬᱮ ᱦᱚᱲ ᱱᱚᱰᱮ ᱚᱞ ᱛᱚᱞ ᱠᱟᱛᱮ ᱞᱮ ᱤᱭᱟᱹᱭᱟ, ᱵᱟᱠᱷᱟᱱ ᱱᱚᱰᱮᱱᱤᱡ ᱢᱟᱹᱡᱷᱤ ᱵᱟᱵᱟ ᱦᱚᱸ ᱮᱢᱟᱭᱟ, ᱟᱢᱨᱮᱱ ᱦᱚᱯᱚᱱ ᱮᱨᱟ ᱢᱟᱠᱤᱱ ᱛᱟᱦᱮᱸ ᱠᱟᱱ ᱜᱮᱭᱟ ᱱᱚᱰᱮ, ᱟᱨ ᱪᱮᱫ ᱚᱠᱟᱭ ᱠᱮᱫ ᱠᱤᱱᱟ? ᱚᱱᱟ ᱱᱚᱰᱮ ᱠᱟᱛᱷᱟ ᱨᱟᱠᱟᱵ ᱜᱮᱭᱟ ᱪᱮ ᱵᱟᱝ? ᱜᱤᱫᱽᱨᱟᱹ ᱠᱚᱦᱚᱸ ᱱᱚᱰᱮ ᱩᱱᱟᱹᱜ ᱫᱤᱱᱮᱢ ᱡᱚᱜᱟᱣ ᱡᱚᱛᱚᱱ ᱞᱮᱫᱮ ᱜᱮᱭᱟ ᱪᱮ ᱵᱟᱝ? ᱠᱷᱟᱱ ᱡᱚᱠᱷᱚᱱ ᱚᱱᱟ ᱠᱟᱛᱷᱟ ᱠᱚ ᱢᱮᱱᱟ ᱚᱞ ᱛᱚᱞ ᱠᱟᱛᱮ ᱪᱟᱞᱟᱜ ᱠᱷᱟᱱ ᱫᱚ ᱟᱹᱰᱤ ᱱᱟᱯᱟᱭᱚᱜᱼᱟ᱾ ᱚᱱᱟ ᱫᱷᱟᱹᱵᱤᱡ ᱫᱚ ᱪᱟᱞᱟᱣ ᱞᱮᱱᱟ᱾ ᱤᱱᱟᱹ ᱯᱚᱨᱮ ᱠᱟᱱᱟ ᱠᱟᱛᱷᱟ ᱫᱚ ᱱᱟᱦᱟᱜ ᱱᱤᱛᱚᱝᱟᱜ ᱥᱚᱢᱚᱥᱥᱟ ᱦᱮᱡ ᱟᱠᱟᱱᱟ᱾ ᱦᱳᱭ, ᱟᱫᱚ ᱦᱳᱭ, ᱦᱟᱯᱮ ᱟᱸᱡᱚᱢ ᱧᱚᱜ ᱵᱤᱱ, ᱦᱮᱸ ᱪᱮ? ᱡᱚᱠᱷᱚᱱ ᱤᱱᱟᱹ ᱯᱚᱨᱮ ᱡᱚᱠᱷᱚᱱ ᱠᱤᱱ ᱢᱮᱱ ᱠᱮᱜᱼᱟ ᱠᱤᱱ ᱡᱮ ᱚᱱᱟ ᱠᱚ ᱢᱮᱱ ᱠᱮᱫ ᱠᱷᱟᱱ ᱛᱟᱭᱚᱢ ᱦᱟᱱᱛᱮ ᱥᱟᱭᱤᱰ ᱧᱚᱜ ᱪᱟᱞᱟᱣ ᱧᱚᱜ ᱠᱟᱛᱮ ᱟᱫᱚ ᱠᱟᱛᱷᱟ ᱨᱟᱠᱟᱵ ᱮᱱᱟ᱾ ᱤᱱᱟᱹ ᱯᱚᱨᱮ ᱫᱚ ᱚᱱᱟ ᱥᱟᱠᱟᱢ ᱚᱲᱮᱡ ᱥᱮᱫ ᱠᱟᱛᱷᱟ ᱪᱟᱞᱟᱣ ᱮᱱᱟ᱾ ᱟᱞᱮ ᱱᱩᱭ ᱵᱟᱹᱦᱩ ᱫᱚ ᱵᱟᱞᱮ ᱵᱟᱹᱦᱩᱜᱼᱟ, ᱦᱮᱸ ᱪᱮ? ᱥᱚᱢᱚᱥᱥᱟ ᱫᱚ ᱚᱱ ᱚᱸᱰᱮ ᱠᱟᱱᱟ᱾ ᱦᱳᱭ, ᱚᱸᱰᱮ ᱡᱩᱫᱤ ᱢᱤᱫ ᱱᱚᱰᱮᱠ ᱨᱮᱜᱮ ᱢᱚᱱᱮ ᱵᱚᱫᱚᱞᱚᱜ ᱠᱟᱱᱟ, ᱠᱟᱹᱴᱤᱡ ᱠᱟᱹᱴᱤᱡ ᱵᱟᱭ ᱠᱩᱥᱤ ᱫᱷᱟᱨᱟ ᱵᱟᱝ ᱵᱩᱡᱷᱟᱹᱜ ᱠᱟᱱᱟ ᱪᱮ? ᱢᱟᱲᱟᱝ ᱩᱱᱟᱹᱜ ᱪᱮᱦᱨᱟ ᱱᱟᱯᱟᱭ ᱥᱩᱜᱩᱲ, ᱛᱟᱭᱚᱢ ᱛᱮ ᱟᱨᱦᱚᱸ ᱠᱟᱹᱴᱤᱡ ᱤᱭᱟᱹ ᱧᱚᱜᱚᱜ ᱠᱟᱱᱟ ᱪᱮ ᱵᱟᱝ? ᱦᱳᱭ, ᱢᱟᱱᱮ ᱚᱸᱰᱮ ᱠᱟᱹᱴᱤᱡ ᱤᱭᱟᱹ ᱧᱚᱜᱚᱜ ᱠᱟᱱ ᱜᱮᱭᱟ ᱪᱮ ᱵᱟᱝ? ᱦᱳᱭ᱾ ᱛᱚ ᱚᱸᱰᱮ ᱢᱟ ᱡᱮᱦᱮᱛᱩ ᱱᱚᱰᱮ ᱥᱟᱠᱟᱢ ᱵᱚᱱ ᱚᱲᱮᱡᱟ, ᱢᱤᱫᱴᱟᱝ ᱢᱟᱹᱡᱷᱤ ᱥᱩᱢᱩᱝ ᱦᱚᱸ ᱵᱟᱝ ᱠᱟᱱᱟ, ᱟᱹᱥᱟᱹᱢᱤ ᱥᱩᱢᱩᱝ ᱦᱚᱸ ᱵᱟᱝ ᱠᱟᱱᱟ᱾ ᱡᱚᱠᱷᱚᱱ ᱜᱮ ᱵᱟᱯᱞᱟ ᱦᱩᱭᱩᱜᱼᱟ, ᱩᱱᱟᱹᱝ ᱫᱤᱥᱚᱢ ᱦᱚᱲ ᱠᱚ ᱡᱟᱲᱟ ᱯᱮᱲᱟ ᱠᱚ ᱡᱚᱛᱚ ᱠᱚ ᱱᱮᱰᱟ ᱜᱚᱸᱰᱟ ᱦᱩᱭᱩᱜᱼᱟ᱾ ᱡᱚᱠᱷᱚᱱ ᱱᱚᱣᱟ ᱦᱚᱸ ᱠᱟᱹᱢᱤ ᱦᱩᱭᱩᱜᱼᱟ, ᱛᱚ ᱢᱟᱹᱡᱷᱤ ᱢᱚᱬᱮ ᱢᱟᱯᱟᱹᱡᱷᱤ ᱡᱚᱛᱚ ᱠᱚ ᱛᱟᱦᱮᱱ ᱜᱮᱭᱟ᱾ ᱪᱮᱫᱟᱜ ᱵᱟᱝ? ᱛᱟᱦᱮᱱ ᱫᱚ ᱞᱟᱹᱠᱛᱤ ᱜᱮᱭᱟ᱾ ᱚᱱᱠᱟ ᱠᱟᱛᱮ ᱩᱛᱟᱹᱨ ᱦᱩᱭ ᱫᱟᱲᱮᱭᱟᱜᱼᱟ᱾ ᱟᱪᱪᱷᱟ᱾ ᱟᱫᱚ ᱟᱹᱵᱤᱱ ᱵᱤᱱ ᱢᱮᱱᱮᱫᱼᱟ ᱡᱮ ᱛᱮᱦᱮᱧ ᱜᱟᱹᱰᱤ ᱵᱷᱟᱲᱟ ᱠᱟᱛᱮ ᱞᱤᱧ ᱦᱮᱡ ᱟᱠᱟᱱᱟ, ᱮᱱᱟᱝ ᱥᱮᱛᱟᱜ ᱨᱮ ᱢᱟᱹᱡᱷᱤ ᱵᱟᱵᱟ ᱫᱚᱠᱚ ᱦᱚᱞᱟ ᱥᱮᱛᱟᱜ ᱨᱮᱜᱮ ᱠᱤᱱ ᱞᱟᱹᱭ ᱟᱠᱟᱫᱼᱟ᱾ ᱟᱫᱚ ᱡᱤᱱᱢᱮᱫᱟᱨᱤ ᱠᱟᱱᱟ ᱚᱸᱰᱮᱱᱤᱡ ᱢᱟᱹᱡᱷᱤ ᱵᱟᱵᱟ ᱫᱚ ᱦᱩᱱᱟᱹᱝ ᱟᱫᱚ ᱠᱚ ᱢᱟᱱᱟ ᱟᱠᱟᱫᱼᱟ, ᱡᱮᱦᱮᱛᱩ ᱱᱚᱛᱮ ᱢᱟ ᱚᱱᱮ ᱮᱱᱟᱝ ᱨᱮ ᱢᱟᱹᱡᱷᱤ ᱵᱟᱵᱟᱭ ᱞᱟᱹᱭ ᱟᱠᱟᱫᱼᱟ, ᱚᱱᱟ ᱢᱟ ᱪᱟᱥᱵᱟᱥ ᱵᱚᱱ ᱵᱩᱡᱷᱟᱹᱣᱮᱫ ᱜᱮ, ᱚᱱᱟ ᱢᱟ ᱵᱟᱝᱟ, ᱵᱩᱡᱷᱟᱹᱣ ᱫᱚ ᱵᱟᱝ, ᱟᱫᱚ ᱵᱩᱡᱷᱟᱹᱣ ᱠᱷᱟᱱ ᱵᱚ ᱚᱱᱟ ᱵᱟᱝ ᱦᱩᱭ ᱠᱚᱜᱼᱟ ᱛᱚ᱾ ᱟᱫᱚ ᱴᱷᱤᱠ ᱜᱮᱭᱟ, ᱟᱯᱮᱱᱟᱜ ᱟᱸᱡᱚᱢ ᱧᱚᱜ ᱵᱤᱱ, ᱦᱮᱸ ᱪᱮ? ᱟᱫᱚ ᱮᱱᱟᱝ ᱵᱤᱱ ᱢᱮᱱ ᱠᱮᱭᱟ ᱛᱚ, ᱮᱱᱠᱷᱟᱱ ᱚᱱᱟ ᱫᱚ ᱵᱟᱝ ᱠᱟᱱᱟ, ᱡᱮᱦᱮᱛᱩ ᱟᱹᱞᱤᱧ ᱦᱚᱸᱞᱤᱧ ᱩᱱᱟᱹᱜ ᱞᱚᱥ ᱦᱳᱭ᱾ ᱵᱟᱭ ᱦᱩᱭ ᱠᱚᱜᱼᱟ, ᱦᱳᱭ᱾ ᱵᱩᱡᱷᱟᱹᱣ ᱢᱟᱱᱮ ᱞᱚᱥ ᱫᱚ ᱦᱩᱱᱟᱹᱝ ᱵᱟᱭ ᱦᱩᱭ ᱠᱚᱜᱼᱟ, ᱡᱮᱦᱮᱛᱩ ᱡᱚᱵᱚᱨ ᱠᱮᱫᱮᱭᱟ ᱠᱚ, ᱚᱱᱟᱛᱮ ᱩᱱᱤ ᱢᱟᱹᱡᱷᱤ ᱵᱟᱵᱟ ᱦᱚᱸ ᱞᱟᱹᱭᱮᱫ ᱜᱮᱭᱟ, ᱡᱚᱵᱚᱨ ᱠᱤᱫᱤᱧᱟ ᱠᱚ, ᱚᱱᱟᱛᱮᱧ ᱦᱮᱡ ᱮᱱᱟ᱾ ᱮᱱᱠᱷᱟᱱ ᱱᱚᱰᱮ ᱢᱟ ᱚᱱᱟ ᱠᱟᱛᱷᱟ ᱢᱟ ᱵᱟᱭ ᱨᱟᱠᱟᱵ ᱠᱟᱱᱟ ᱡᱮ ᱱᱩᱭ ᱢᱟᱹᱡᱷᱤ ᱜᱮ ᱵᱚᱲᱦᱮ ᱠᱷᱚᱨᱪᱚ ᱦᱚᱪᱚ ᱠᱮᱫ ᱵᱚᱱᱟ, ᱚᱱᱠᱟ ᱫᱚ ᱵᱟᱝ ᱠᱟᱱᱟ᱾ ᱚᱱᱟ ᱫᱚ ᱦᱟᱸᱜ ᱵᱟᱭ ᱢᱮᱱᱚᱜᱚᱜ ᱠᱟᱱᱟ, ᱚᱱᱟ ᱛᱮᱜᱮ ᱟᱯᱮ ᱦᱚᱸ ᱫᱩᱥᱤ ᱫᱚ ᱦᱟᱸᱜ ᱚᱠᱚᱭ ᱥᱮᱫ ᱦᱚᱸ ᱵᱟᱹᱞᱤᱧ ᱤᱫᱤ ᱟᱠᱟᱫ, ᱚᱱᱟ ᱵᱟᱝᱟ ᱫᱚ ᱵᱟᱝ᱾ ᱟᱯᱮ, ᱟᱹᱵᱤᱱ ᱱᱟᱥᱮᱱᱟᱜ ᱟᱸᱡᱚᱢ᱾ ᱟᱹᱞᱤᱧ ᱫᱚ ᱦᱟᱸᱜ ᱱᱚᱰᱮ ᱫᱚ ᱫᱩᱥᱤ ᱢᱮᱱᱛᱮ ᱫᱚ ᱵᱟᱹᱞᱤᱧ ᱨᱟᱠᱟᱵ ᱟᱠᱟᱫᱼᱟ, ᱩᱱᱟᱹᱜ ᱦᱚᱲ ᱵᱚᱱ ᱟᱸᱡᱚᱢ ᱠᱟᱱᱟ᱾ ᱦᱳᱭ, ᱦᱳᱭ᱾ ᱟᱹᱞᱤᱧᱟᱜ ᱢᱮᱱ ᱫᱚ ᱱᱚᱰᱮ ᱱᱚᱝᱠᱟ ᱦᱮᱡ ᱞᱮᱱᱟ ᱡᱮ ᱡᱮᱦᱮᱛᱩ ᱟᱞᱮ ᱵᱟᱝ ᱵᱩᱡᱷᱟᱹᱣ ᱦᱤᱥᱟᱹᱵ ᱛᱮᱞᱮ ᱦᱮᱡ ᱟᱠᱟᱱ ᱨᱮᱦᱚᱸ, ᱛᱚᱵᱮ ᱠᱟᱛᱷᱟ ᱫᱚ, ᱠᱟᱛᱷᱟ ᱠᱷᱟᱱ ᱫᱚ ᱱᱤᱛᱚᱝ ᱜᱮᱥᱮ ᱵᱟᱭ ᱦᱩᱭ ᱫᱟᱲᱮᱭᱟᱜᱼᱟ, ᱦᱟᱯᱮ ᱟᱸᱡᱚᱢ ᱧᱚᱜ᱾ ᱱᱤᱛᱚᱜ ᱡᱩᱫᱤ ᱵᱟᱭ ᱦᱩᱭ ᱫᱟᱲᱮᱭᱟᱜ ᱠᱟᱱᱟ, ᱵᱟᱨᱦᱮ ᱛᱮᱠᱤᱱ ᱪᱟᱞᱟᱣ ᱟᱠᱟᱱᱟ, ᱛᱚᱵᱮ ᱟᱞᱮ ᱞᱮ ᱚᱯᱮᱠᱷᱟ ᱧᱚᱜ ᱞᱮᱠᱷᱟᱱ ᱜᱟᱱᱚᱜᱼᱟ ᱪᱮ ᱵᱟᱝᱟ, ᱚᱱᱟ ᱦᱤᱥᱟᱹᱵ, ᱚᱱᱟ ᱠᱟᱛᱷᱟ ᱟᱞᱮ ᱞᱮ ᱢᱮᱱᱮᱫ ᱛᱟᱦᱮᱸᱫ᱾ ᱟᱫᱚ ᱠᱟᱛᱷᱟ ᱦᱩᱭᱩᱜ ᱠᱟᱱᱟ, ᱚᱱᱟ ᱠᱟᱛᱷᱟ ᱟᱹᱞᱤᱧ ᱞᱤᱧ ᱠᱩᱞᱤ ᱠᱟᱱᱟ᱾ ᱱᱚᱣᱟ ᱫᱚ ᱟᱞᱟᱝ ᱟᱞᱟᱝ ᱫᱚᱞᱟᱝ ᱦᱩᱭ ᱫᱟᱲᱮᱭᱟᱜᱼᱟ, ᱜᱟᱱᱚᱜ ᱞᱟᱝ ᱢᱮᱱᱟ᱾ ᱟᱥᱟᱢᱤ ᱟᱥᱟᱢᱤ ᱟᱨ ᱩᱱᱠᱤᱱ ᱡᱟᱦᱟᱱᱟᱜ ᱠᱤᱱ ᱜᱩᱥᱤᱭᱟᱹ ᱜᱩᱥᱤᱭᱟᱹ ᱢᱮᱱᱟᱜ ᱠᱤᱱᱟ, ᱠᱚᱲᱟ ᱵᱚᱭᱦᱟ ᱟᱨ ᱠᱩᱲᱤ ᱵᱚᱭᱦᱟ ᱡᱟᱦᱟᱱᱟᱜ ᱢᱮᱱᱟᱜ ᱠᱤᱱᱟ, ᱩᱱᱠᱤᱱ ᱟᱨᱦᱚᱸ ᱪᱮᱫ ᱠᱤᱱ ᱢᱮᱱᱟ? ᱠᱟᱛᱷᱟ ᱥᱚᱢᱚᱥᱥᱟ ᱦᱩᱭᱩᱜ ᱠᱟᱱᱟ᱾ ᱚᱱᱟ ᱢᱟ ᱦᱳᱭ, ᱩᱱᱠᱤᱱ ᱢᱟ ᱱᱚᱰᱮ ᱜᱮ ᱵᱟᱹᱱᱩᱜ ᱠᱤᱱ, ᱚᱱᱟ ᱫᱷᱟᱹᱨᱤᱡ ᱢᱟ ᱟᱞᱟᱝ ᱫᱚ ᱪᱮᱫ ᱞᱮᱠᱟ ᱞᱟᱝ ᱠᱟᱛᱷᱟ ᱫᱟᱲᱮᱭᱟᱜᱼᱟ? ᱚᱱᱛᱮ ᱫᱷᱟᱹᱨᱤᱡ ᱫᱚ ᱟᱞᱟᱝ ᱫᱚ ᱵᱟᱞᱟᱝ ᱤᱫᱤ ᱫᱟᱲᱮᱭᱟᱜ ᱠᱟᱱᱟ᱾ ᱟᱵᱚᱣᱟᱜ ᱠᱟᱛᱷᱟ, ᱟᱵᱚ ᱢᱟᱹᱡᱷᱤ ᱢᱚᱬᱮ ᱦᱚᱲ ᱡᱟᱦᱟᱸ ᱵᱚᱱ ᱫᱩᱲᱩᱵ ᱟᱠᱟᱱ ᱵᱷᱤᱛᱨᱤ ᱨᱮᱭᱟᱜ ᱱᱚᱣᱟ ᱫᱚ ᱦᱟᱸᱜ ᱞᱟᱝ ᱠᱟᱛᱷᱟᱜ ᱠᱟᱱᱟ᱾ ᱛᱮᱦᱮᱧ ᱦᱩᱱᱟᱹᱝ ᱱᱚᱣᱟ ᱡᱩᱫᱤ ᱟᱵᱚ ᱵᱚᱱ ᱠᱟᱛᱷᱟ ᱫᱟᱲᱮᱭᱟᱜ ᱠᱷᱟᱱ ᱜᱟᱱᱚᱜᱼᱟ ᱪᱮ ᱵᱟᱝ, ᱚᱱᱟ ᱟᱞᱟᱝ ᱫᱚᱞᱤᱧ ᱢᱮᱱᱮᱫᱼᱟ ᱞᱤᱧ᱾ ᱩᱱᱤ ᱵᱟᱞᱮᱥᱚᱨᱮ ᱪᱟᱞᱟᱣ ᱠᱟᱱᱟ, ᱵᱟᱞᱮᱥᱚᱨᱮ ᱪᱟᱞᱟᱣ ᱠᱟᱱᱟ᱾ ᱜᱤᱫᱽᱨᱟᱹ ᱤᱫᱤ ᱪᱟᱞᱟᱣ ᱠᱟᱱᱟ᱾ ᱠᱷᱟᱱ ᱚᱱᱟ ᱵᱟᱭ ᱥᱚᱢᱵᱷᱚᱵ ᱚᱱᱟ᱾ ᱛᱚ ᱚᱱᱟ ᱛᱮᱞᱤᱧ ᱢᱮᱱᱟ, ᱠᱚᱢ ᱥᱮ ᱠᱚᱢ ᱛᱮᱦᱮᱧ ᱢᱟᱹᱡᱷᱤ ᱵᱟᱵᱟ ᱦᱟᱜ ᱡᱤᱢᱢᱮᱫᱟᱨᱤ ᱠᱟᱱᱟ ᱦᱩᱱᱟᱹᱝ, ᱡᱮᱦᱮᱛᱩ ᱛᱮᱦᱮᱧ ᱫᱚ ᱚᱱᱟ ᱡᱟᱦᱟᱸ ᱞᱮᱠᱟᱛᱮ ᱨᱩᱠᱟᱹᱣ ᱠᱟᱱ ᱠᱚ ᱠᱷᱟᱱ ᱱᱟᱯᱟᱭ ᱠᱚᱜ ᱜᱮᱭᱟ ᱦᱩᱱᱟᱹᱝ᱾ ᱟᱨ ᱪᱮᱫᱟᱜ ᱥᱮ ᱵᱟᱠᱷᱟᱱ ᱱᱚᱰᱮ ᱦᱚᱸ, ᱢᱟᱱᱮ, ᱱᱚᱰᱮ ᱡᱩᱫᱤ ᱢᱟᱹᱡᱷᱤ ᱢᱚᱬᱮ ᱦᱚᱲ ᱡᱩᱫᱤ ᱦᱩᱱᱟᱹᱝ ᱦᱮᱡ ᱠᱚᱜᱼᱟ ᱠᱚ, ᱟᱯᱮ ᱦᱩᱱᱟᱹᱝ ᱛᱮᱦᱮᱧ ᱚᱥᱩᱵᱤᱫᱷᱟ ᱢᱤᱫ ᱱᱟᱥᱮ ᱦᱚᱸ ᱵᱟᱝ ᱦᱩᱭ ᱠᱚᱜᱼᱟ ᱦᱩᱱᱟᱹᱝ, ᱥᱮ ᱴᱚᱞᱟ ᱡᱟᱠ ᱛᱮ ᱦᱩᱱᱟᱹᱝ ᱟᱛᱟᱝ ᱫᱟᱨᱟᱢ ᱦᱩᱭ ᱠᱚᱜ ᱜᱮᱭᱟ, ᱟᱹᱰᱤ ᱱᱟᱯᱟᱭ ᱜᱮ ᱦᱩᱱᱟᱹᱝ᱾ ᱪᱮᱫᱟᱜ ᱥᱮ ᱦᱮᱡ ᱟᱠᱟᱱᱟ ᱪᱮ ᱯᱮᱲᱟ ᱠᱟᱱᱟ ᱵᱚᱱ, ᱡᱮᱦᱮᱛᱩ ᱵᱮᱥᱟᱜ ᱛᱟ ᱵᱟᱹᱲᱤᱡᱟᱜ ᱛᱟ, ᱡᱮᱦᱮᱛᱩ ᱟᱵᱚ ᱥᱟᱱᱛᱟᱲ ᱦᱚᱯᱚᱱ ᱠᱟᱱᱟ ᱵᱚᱱ, ᱢᱟᱱᱮ ᱱᱤᱦᱟᱹᱛ ᱤᱭᱟᱹ ᱠᱟᱱ ᱜᱮᱭᱟ ᱥᱮ ᱵᱟᱝ? ᱱᱚᱣᱟ ᱫᱚ ᱦᱩᱱᱟᱹᱝ ᱯᱨᱚᱥᱮᱥᱤᱝ ᱨᱮᱱᱟᱜ ᱠᱟᱛᱷᱟ ᱠᱟᱱᱟ᱾ ᱟᱫᱚ ᱚᱱᱟ ᱥᱚᱨᱴᱠᱟᱴ ᱛᱮ ᱚᱸᱰᱮ ᱠᱷᱚᱱ ᱤᱫᱤ ᱠᱟᱛᱮ ᱜᱮ ᱱᱩᱠᱩ ᱠᱚ ᱢᱮᱱᱮᱫᱼᱟ ᱴᱟᱴᱠᱟ ᱵᱚᱱ᱾ ᱡᱩᱫᱤ ᱩᱱᱤ ᱟᱥᱟᱢᱤ ᱩᱱᱤ ᱠᱩᱲᱤ ᱜᱮ ᱵᱟᱭ ᱨᱮᱵᱮᱱᱟ, ᱮᱱᱠᱷᱟᱱ ᱚᱱᱟ ᱢᱩᱥᱠᱤᱞ ᱜᱮᱭᱟ᱾ ᱟᱢ ᱟᱨ ᱤᱧ ᱛᱮᱫᱚ ᱵᱟᱞᱟᱝ ᱛᱚᱯᱟ ᱫᱟᱲᱮᱭᱟᱜᱼᱟ᱾ ᱪᱮᱠᱟᱛᱮ ᱟᱞᱟᱝ ᱫᱚ ᱟᱥᱟᱢᱤ ᱤᱭᱟᱹ ᱦᱚᱸ ᱞᱟᱝ ᱵᱟᱝ ᱠᱟᱱᱟ, ᱟᱨ ᱟᱹᱵᱤᱱ ᱦᱚᱸᱵᱤᱱ ᱵᱟᱝ ᱠᱟᱱᱟ ᱥᱮ ᱱᱩᱠᱤᱱ ᱦᱚᱸ᱾ ᱡᱚᱠᱷᱚᱱ ᱚᱱᱟ ᱠᱟᱛᱷᱟ ᱫᱚ, ᱚᱱᱟ ᱦᱚᱸ ᱚᱱᱛᱮ ᱫᱚ ᱵᱩᱴᱟᱹ ᱫᱚ ᱵᱟᱹᱞᱤᱧ ᱢᱮᱱᱮᱫᱼᱟ᱾ ᱟᱫᱚ ᱟᱹᱵᱤᱱ ᱫᱚ ᱡᱮᱦᱮᱛᱩ ᱱᱚᱣᱟ ᱟᱹᱵᱤᱱ ᱫᱚ ᱡᱟᱦᱟᱸ ᱛᱤᱱᱟᱹᱜ ᱨᱮᱱ ᱢᱟᱱᱮ ᱱᱚᱰᱮ ᱚᱫᱷᱤᱠᱟᱨ ᱦᱚᱲ ᱠᱟᱱᱟ ᱵᱤᱱ, ᱵᱩᱡᱷᱟᱹᱣ ᱪᱮ? ᱚᱱᱟ ᱦᱤᱥᱟᱹᱵ ᱛᱮ ᱟᱹᱞᱤᱧ ᱫᱚᱞᱤᱧ ᱢᱮᱱ ᱵᱤᱰᱟᱹᱣᱮᱫ ᱛᱟᱦᱮᱸᱫ, ᱡᱩᱫᱤ ᱥᱚᱢᱵᱷᱚᱵᱚᱜ ᱠᱷᱟᱱ ᱟᱞᱮ ᱞᱮ ᱚᱯᱮᱠᱷᱟᱭᱟ, ᱵᱚᱨᱚᱝ ᱠᱟᱹᱴᱤᱡ ᱵᱤᱱ ᱥᱚᱢᱵᱷᱚᱵ ᱦᱚᱪᱚ ᱫᱟᱲᱮᱭᱟᱜᱼᱟ ᱪᱮ? ᱟᱹᱞᱤᱧᱟᱜ ᱢᱮᱱ ᱟᱫᱚ ᱵᱟᱞᱮᱥᱚᱨ ᱠᱷᱚᱱ ᱩᱱᱤ ᱦᱤᱡᱩᱜᱼᱟ, ᱛᱚᱵᱮ ᱛᱚᱵᱚᱱ ᱥᱚᱢᱵᱷᱚᱵ ᱫᱟᱲᱮᱭᱟᱜᱼᱟ, ᱟᱨ ᱵᱟᱠᱷᱟᱱ ᱚᱱᱟ ᱠᱟᱛᱷᱟ ᱫᱚ ᱤᱱᱟᱹ᱾ ᱦᱳᱭ, ᱡᱩᱫᱤ ᱟᱨ ᱡᱟᱦᱟᱱᱟᱜ ᱢᱟ ᱵᱟᱹᱞᱤᱧ ᱢᱮᱱᱮᱫᱼᱟ, ᱟᱹᱞᱤᱧ ᱞᱤᱧ ᱢᱮᱱᱮᱫᱼᱟ ᱯᱟᱪᱷᱮ ᱦᱩᱭ ᱫᱟᱲᱮᱭᱟᱜ ᱠᱷᱟᱱ ᱫᱚ ᱟᱞᱮ ᱞᱮ ᱚᱯᱮᱠᱷᱟ ᱧᱚᱜᱟᱞᱮ ᱵᱚᱨᱚᱝ᱾ ᱚᱱᱟ ᱦᱩᱭᱩᱜ ᱠᱟᱱᱟ ᱢᱩᱥᱠᱤᱞ ᱫᱚ᱾ ᱢᱩᱥᱠᱤᱞ ᱠᱟᱱᱟ᱾ ᱪᱤᱠᱟᱹᱛᱮ ᱟᱵᱚ ᱫᱚᱵᱚᱱ ᱯᱚᱴᱟᱣᱟ, ᱢᱚᱬᱮ ᱢᱟᱹᱯᱟᱹᱡᱷᱤ ᱵᱚᱱ ᱦᱮᱡ ᱠᱚᱜᱼᱟ, ᱠᱤᱱᱛᱩ ᱡᱟᱦᱟᱸᱭ ᱡᱮ ᱟᱹᱠᱤᱱ ᱦᱟᱸᱜ ᱠᱤᱱ ᱦᱮᱡ ᱟᱠᱟᱱᱟ, ᱩᱱᱠᱤᱱ ᱡᱩᱫᱤ ᱟᱹᱠᱤᱱ ᱦᱚᱸ ᱪᱚᱞᱚ ᱴᱷᱤᱠ ᱜᱮᱭᱟ, ᱪᱮᱫ ᱞᱮᱠᱟ ᱟᱠᱚ ᱠᱚ ᱱᱤᱥᱯᱚᱛᱤᱭᱟ ᱵᱚᱱ, ᱟᱹᱠᱤᱱ ᱟᱹᱠᱤᱱ ᱦᱚᱸ, ᱟᱨ ᱥᱟᱱᱟᱢ ᱦᱚᱲ ᱛᱩᱞᱩᱡ ᱵᱚᱱ, ᱚᱱᱮ ᱚᱱᱟᱜᱮ ᱡᱚᱛᱚ ᱠᱷᱚᱱ ᱥᱚᱨᱮᱥ ᱦᱩᱭᱩᱜᱼᱟ᱾ ᱚᱱᱟᱜᱮ, ᱡᱚᱛᱚ ᱦᱟᱸᱜ ᱚᱱᱟ ᱜᱮᱵᱚᱱ ᱠᱷᱚᱡᱚᱜ ᱠᱟᱱᱟ᱾ ᱟᱫᱚ ᱛᱮᱦᱮᱧ ᱫᱚ ᱟᱯᱮ ᱦᱚᱸ ᱫᱷᱚᱨᱟ ᱡᱮ ᱵᱤᱫᱮᱥ ᱠᱷᱚᱱ ᱯᱮ ᱦᱮᱡ ᱟᱠᱟᱱᱟ, ᱟᱞᱮ ᱦᱚᱸ ᱵᱟᱞᱮ ᱪᱟᱦᱟᱣᱮᱜᱼᱟ ᱟᱯᱮ ᱢᱩᱥᱠᱤᱞ ᱨᱮᱞᱮ ᱧᱩᱨ ᱯᱮᱭᱟ ᱢᱮᱱᱛᱮ᱾ ᱛᱮᱦᱮᱧ ᱦᱚᱸᱞᱮ ᱪᱮᱥᱴᱟᱭᱮᱫ ᱜᱮᱭᱟ, ᱠᱤᱱᱛᱩ ᱧᱮᱞᱮᱫ ᱨᱮᱦᱚᱸ ᱞᱮ ᱫᱷᱤᱱᱟᱹᱝ ᱟᱹᱭᱩᱵ ᱥᱩᱫᱷᱟ ᱛᱮᱦᱚᱸ ᱵᱟᱭ ᱥᱚᱢᱵᱷᱚᱵᱚᱜᱼᱟ᱾ ᱜᱟᱯᱟ ᱥᱩᱫᱷᱟ ᱛᱮ ᱦᱩᱭᱩᱜᱼᱟ ᱪᱮ ᱵᱟᱝᱟ, ᱚᱱᱟ ᱟᱨᱦᱚᱸ ᱩᱭᱦᱟᱹᱨ ᱞᱟᱹᱠᱛᱤ ᱠᱟᱱ ᱜᱮᱭᱟ᱾ ᱚᱱᱟ ᱦᱚᱸ ᱫᱷᱚᱨᱟ ᱡᱮ ᱟᱯᱮ ᱯᱮ ᱵᱟᱥᱟᱜ ᱟᱯᱮ ᱢᱮᱱᱟ᱾ ᱱᱤᱛᱚᱝ ᱫᱚ ᱵᱟᱭ ᱥᱚᱢᱵᱷᱚᱵ᱾ ᱪᱟᱥ ᱫᱤᱱ ᱠᱟᱱᱟ᱾ ᱡᱟᱦᱟᱸ ᱵᱤᱱ ᱞᱟᱹᱭ ᱠᱟᱫᱟ, ᱚᱱᱟ ᱫᱚ ᱠᱚᱱᱯᱷᱟᱨᱢ ᱞᱟᱹᱭ ᱦᱳᱭ᱾ ᱡᱩᱫᱤ ᱢᱟᱱᱮ ᱟᱞᱮ ᱥᱮᱫ ᱠᱷᱚᱱ ᱫᱚᱞᱮ ᱩᱭᱦᱟᱹᱨᱮᱜᱼᱟ ᱡᱮ ᱱᱤᱛᱚᱜ ᱡᱮᱦᱮᱛᱩ ᱪᱟᱥ ᱫᱤᱱ ᱠᱟᱱᱟ, ᱠᱚᱢ ᱥᱮ ᱠᱚᱢ ᱱᱩᱠᱤᱱ ᱢᱟᱠᱤᱱ ᱢᱮᱱ ᱠᱮᱜᱼᱟ ᱡᱮ ᱢᱟᱱᱟᱣ ᱩᱛᱟᱹᱨᱮᱜᱼᱟ ᱞᱮ, ᱴᱷᱟᱹᱣᱠᱟᱹ ᱜᱮ ᱱᱚᱣᱟ ᱢᱟ ᱡᱩᱞᱟᱭ ᱠᱟᱱᱟᱭ, ᱚᱜᱚᱥᱴ, ᱥᱮᱯᱴᱮᱢᱵᱚᱨ ᱜᱮ ᱟᱥᱯᱟᱥ, ᱢᱟᱱᱮ ᱢᱟᱡᱷᱟᱢᱟᱡᱷᱤ ᱥᱮᱫ ᱠᱷᱟᱱ ᱫᱚ ᱦᱩᱭ ᱫᱟᱲᱮ ᱠᱚᱜᱼᱟ᱾ ᱪᱤᱠᱟᱹᱛᱮ ᱤᱱᱟᱹ ᱫᱚ ᱱᱚᱛᱮᱱᱟᱜ ᱠᱟᱹᱢᱤ ᱦᱚᱸ ᱪᱟᱵᱟ ᱠᱚᱜᱼᱟ᱾ ᱟᱨ ᱦᱟᱱᱛᱮ ᱦᱚᱸ ᱦᱩᱲᱩ ᱤᱨᱚᱜ ᱵᱟᱝ ᱛᱟᱦᱮᱸ ᱠᱚᱜᱼᱟ, ᱮᱱᱠᱷᱟᱱ ᱢᱤᱫᱴᱟᱝ ᱯᱷᱟᱸᱠᱟ ᱫᱷᱟᱨᱟ ᱠᱤᱪᱷᱤ ᱡᱚᱛᱚ ᱦᱚᱲ ᱠᱚ ᱛᱟᱦᱮᱱᱟ, ᱮᱱᱠᱷᱟᱱ ᱟᱹᱰᱤ ᱱᱟᱯᱟᱭ ᱤᱭᱟᱹ ᱵᱩᱡᱷᱟᱹᱜᱼᱟ᱾ ᱟᱨ ᱟᱹᱠᱤᱱ ᱦᱚᱸ ᱵᱚᱱ ᱛᱮᱦᱮᱧ ᱡᱮᱦᱮᱛᱩ ᱵᱚᱱ ᱧᱟᱢ ᱠᱮᱜᱼᱟ, ᱡᱚᱛᱚ ᱦᱚᱲ ᱩᱱᱠᱤᱱ ᱟᱹᱛᱩ ᱤᱭᱟᱹ ᱨᱮᱵᱚᱱ ᱫᱩᱲᱩᱵ ᱠᱤᱱᱟ ᱟᱨ ᱵᱚᱱ ᱜᱟᱯᱟᱞᱢᱟᱨᱟᱣ ᱥᱚᱞᱦᱮ᱾ ᱟᱨ ᱡᱮ ᱟᱹᱠᱤᱱ ᱱᱩᱭ ᱴᱷᱮᱱ ᱠᱤᱱ ᱯᱷᱳᱱ ᱠᱮᱜᱼᱟ, ᱱᱩᱭ ᱠᱚᱱᱯᱷᱟᱨᱢᱮᱥᱚᱱ ᱵᱟᱭ ᱮᱢ ᱠᱟᱜᱼᱟ, ᱴᱷᱤᱠ ᱜᱮᱭᱟ᱾ ᱟᱨ ᱟᱞᱮ ᱪᱮᱫ ᱞᱮ ᱞᱟᱹᱭ ᱠᱮᱜᱼᱟ, 13 ᱛᱟᱹᱨᱤᱠᱷ 11ᱴᱟ ᱥᱚᱢᱚᱭ ᱠᱤ 9:30ᱴᱟ ᱠᱤ 10ᱴᱟ ᱠᱷᱚᱱ 11ᱴᱟ ᱵᱷᱤᱛᱨᱤ ᱨᱮ ᱠᱤᱱ ᱨᱚᱯᱚᱲ ᱠᱟᱱ ᱛᱟᱦᱮᱸ, ᱤᱧ ᱟᱸᱡᱚᱢ ᱟᱠᱟᱫᱼᱟ᱾ ᱛᱚ ᱢᱟᱹᱡᱷᱤ ᱵᱟᱵᱟ ᱥᱟᱞᱟᱜ ᱠᱤᱱ ᱨᱚᱯᱚᱲᱮᱱᱟ᱾ ᱛᱚ ᱚᱱᱟ ᱠᱮᱱᱥᱮᱞ, ᱟᱞᱮ ᱢᱟᱞᱮ, ᱟᱞᱮ ᱯᱟᱥᱴᱟ ᱞᱮ ᱢᱮᱱ ᱠᱮᱜᱼᱟ ᱡᱮ ᱟᱞᱮ ᱜᱟᱹᱰᱤ ᱠᱚᱞᱮ ᱵᱩᱠ ᱴᱷᱤᱠ ᱟᱠᱟᱫᱼᱟ, ᱮᱰᱵᱷᱟᱱᱥ ᱠᱚᱞᱮ ᱮᱢ ᱴᱷᱤᱠ ᱟᱠᱟᱫᱼᱟ, ᱟᱯᱮ ᱢᱮᱛᱟ ᱟᱠᱚ ᱯᱮ ᱠᱤ ᱱᱚᱣᱟ ᱡᱤᱱᱤᱥ ᱠᱚᱫᱚ ᱠᱚᱱᱴᱤᱱᱤᱭᱩ ᱜᱮᱠᱚ ᱠᱚᱨᱟᱣ ᱢᱟ᱾ ᱟᱹᱰᱤ ᱥᱟᱺᱜᱤᱧ ᱠᱷᱚᱱ ᱦᱚᱸ ᱟᱞᱮ ᱯᱮᱲᱟ ᱠᱚᱠᱚ ᱦᱮᱡ ᱴᱷᱤᱠ ᱟᱠᱟᱱᱟ, ᱡᱟᱦᱟᱸᱭ ᱠᱚ ᱦᱟᱸᱜ ᱢᱮᱱᱟᱜ ᱠᱚᱣᱟ᱾ ᱛᱚ ᱱᱩᱠᱤᱱ ᱡᱟᱦᱟᱸᱭ ᱢᱮᱱᱟᱜ ᱠᱤᱱᱟ ᱦᱚᱭᱛᱳ ᱢᱟᱹᱡᱷᱤ, ᱱᱩᱠᱤᱱ ᱦᱚᱸ ᱢᱟᱹᱡᱷᱤ, ᱢᱟᱱᱮ ᱦᱚᱯᱚᱱ ᱦᱟᱸᱜ ᱛᱟᱹᱠᱤᱱ ᱢᱟᱹᱡᱷᱤ᱾ ᱛᱚ ᱚᱱᱟ ᱡᱤᱱᱤᱥ ᱜᱮ ᱦᱚᱞᱟ ᱟᱹᱭᱩᱵ ᱦᱚᱸ ᱤᱧ ᱟᱸᱡᱚᱢ ᱟᱠᱟᱫ ᱡᱮ ᱵᱟᱝᱟ ᱠᱤ ᱦᱩᱭᱩᱜ ᱠᱟᱱ ᱜᱮᱭᱟ ᱚᱱᱠᱟ᱾ ᱛᱚ ᱟᱯᱮ ᱵᱷᱤᱛᱤᱨ ᱨᱮ ᱱᱚᱜᱼᱚᱭ ᱡᱟᱦᱟᱸ ᱢᱟᱹᱡᱷᱤ ᱢᱟᱹᱡᱷᱤ ᱵᱷᱤᱛᱤᱨ ᱨᱮ ᱱᱟᱦᱟᱜ ᱱᱚᱜᱼᱚᱭ ᱡᱮ ᱟᱯᱮ ᱯᱮ ᱢᱤᱥᱴᱮᱠ ᱮᱜᱼᱟ, ᱚᱱᱟ ᱠᱷᱟᱹᱛᱤᱨ ᱡᱮ ᱟᱞᱮ ᱞᱚᱥ ᱞᱮ ᱥᱟᱦᱟᱣᱮᱜᱼᱟ, ᱚᱱᱟ ᱪᱮᱫ ᱞᱮᱠᱟ ᱵᱚᱱ ᱴᱷᱟᱹᱣᱠᱟᱹᱭᱟ? ᱟᱪᱪᱷᱟ ᱴᱷᱤᱠ ᱜᱮᱭᱟ, ᱱᱤᱛᱚᱝ ᱟᱞᱮ ᱞᱮ ᱦᱮᱡ ᱮᱱᱟ, ᱚᱱᱟ ᱜᱮᱞᱮ ᱟᱞᱮ ᱨᱤᱠᱩᱭᱮᱥᱴ ᱞᱮᱫᱟ, ᱟᱯᱮ ᱢᱤᱫ ᱫᱷᱟᱣ ᱦᱤᱡᱩᱜ ᱯᱮ, ᱢᱤᱫᱴᱟᱝ ᱵᱮᱥ ᱴᱷᱤᱠ ᱜᱚᱴᱟ ᱠᱟᱛᱮ ᱚᱱᱠᱟ ᱠᱤᱪᱷᱩ, ᱵᱟᱝᱠᱷᱟᱱ ᱫᱚ ᱱᱚᱜᱼᱚᱭ ᱟᱯᱮ ᱢᱟᱹᱡᱷᱤ ᱢᱟᱹᱡᱷᱤ ᱵᱤᱱ ᱨᱚᱯᱚᱲᱮᱱᱟ, ᱟᱞᱮ ᱢᱤᱫᱴᱟᱝ ᱡᱟᱦᱟᱱᱟᱜ ᱟᱹᱥᱟᱹᱢᱤ ᱠᱟᱛᱷᱟᱭ ᱫᱚᱦᱚ ᱠᱮᱜᱼᱟ, ᱚᱱᱟ ᱟᱹᱵᱤᱱ ᱠᱚᱱᱯᱷᱟᱨᱢᱮᱥᱚᱱ, ᱚᱱᱟ ᱠᱮᱱᱥᱮᱞ, ᱱᱚᱜᱼᱚᱭ ᱡᱟᱦᱟᱸ ᱞᱮᱠᱟ ᱠᱮᱱᱥᱮᱞ ᱠᱚᱱᱯᱷᱟᱨᱢᱮᱥᱚᱱ ᱟᱹᱵᱤᱱ ᱵᱤᱱ ᱞᱟᱹᱭᱟᱫ ᱫᱮᱭᱟ, ᱩᱱᱤ ᱪᱮᱫ ᱮ ᱞᱟᱹᱭ ᱨᱩᱣᱟᱹᱲ ᱠᱟᱜ, ᱩᱱᱤ ᱟᱥᱟᱢᱤ ᱠᱩᱞᱤ ᱦᱩᱭᱩᱜᱼᱟ ᱥᱮ ᱠᱤ ᱱᱚᱣᱟ ᱪᱮᱫ ᱯᱮ ᱪᱤᱠᱟᱹᱭᱮᱫᱼᱟ, ᱚᱱᱮ ᱚᱱᱟ ᱦᱩᱭᱱᱟ ᱠᱟᱛᱷᱟ᱾ ᱯᱚᱭᱥᱟ ᱞᱟᱜᱟᱜᱼᱟ᱾ ᱦᱳᱭ, ᱱᱚᱣᱟ ᱡᱩᱱ ᱥᱮᱱ ᱮᱱᱟ᱾ ᱨᱚᱡᱚ ᱢᱟᱥ ᱵᱟᱝ, ᱦᱟᱱᱟ ᱢᱟᱲᱟᱝ ᱢᱟᱥ᱾ ᱨᱚᱡᱚ ᱢᱟᱲᱟᱝ ᱢᱟᱥ᱾ ᱦᱳᱭ, ᱡᱤᱱᱤᱥ ᱱᱚᱝᱠᱟᱜ ᱠᱟᱱᱟ ᱥᱮ, ᱱᱤᱛᱚᱝ ᱚᱱᱮ ᱡᱟᱦᱟᱸ ᱱᱟᱦᱟᱜ ᱟᱹᱵᱤᱱ ᱨᱮᱠᱚᱨᱰᱤᱝ ᱯᱟᱨᱢᱤᱥᱚᱱ ᱵᱤᱱ ᱮᱢᱟ ᱫᱮᱭᱟ, ᱟᱠᱚ ᱥᱮᱫ ᱨᱚᱡᱚ ᱵᱟᱭ ᱦᱩᱭᱩᱜ ᱠᱟᱱᱟ᱾ ᱦᱚᱲ ᱫᱚ ᱪᱮᱫ ᱠᱚ ᱵᱩᱡᱷᱟᱹᱣ ᱮᱱᱟ? ᱦᱟᱯᱮ, ᱦᱟᱯᱮ, ᱦᱟᱯᱮ᱾ ᱦᱚᱲ ᱫᱚ ᱪᱮᱫ ᱠᱚ ᱵᱩᱡᱷᱟᱹᱣ ᱮᱱᱟ? ᱱᱩᱠᱩ ᱫᱚ ᱟᱹᱰᱤ ᱥᱮᱫᱟᱭ ᱨᱮ ᱞᱚᱜᱚ ᱛᱮᱠᱚ ᱚᱲᱟᱜ ᱨᱮᱫᱚ ᱠᱷᱚᱵᱚᱨ ᱠᱚ ᱵᱷᱮᱡᱟ ᱟᱠᱟᱫᱼᱟ, ᱢᱟᱹᱡᱷᱤ ᱵᱟᱵᱟ ᱠᱚᱠᱚ ᱵᱷᱮᱡᱟ ᱟᱠᱟᱫᱼᱟ, ᱟᱠᱚ ᱤᱱᱴᱟᱨᱮᱥᱴᱮᱰ ᱵᱟᱹᱱᱩᱜ ᱠᱚᱣᱟ᱾ ᱟᱨ ᱛᱮᱦᱮᱧ ᱦᱚᱸ ᱫᱷᱚᱨᱚ ᱟᱞᱮ ᱵᱟᱞᱮ ᱦᱮᱡ ᱠᱚᱜᱼᱟ ᱥᱮ, ᱮᱱᱠᱷᱟᱱ ᱫᱚ ᱱᱚᱣᱟ ᱜᱮ ᱦᱚᱲ ᱠᱚ ᱨᱚᱲ ᱠᱮᱭᱟ ᱡᱮ ᱵᱟᱝᱟ ᱩᱱᱠᱩᱣᱟᱜ ᱵᱷᱩᱞ ᱢᱮᱱᱟᱜᱼᱟ, ᱚᱱᱟ ᱠᱷᱟᱹᱛᱤᱨ ᱵᱟᱠᱚ ᱦᱤᱡᱩᱜ ᱠᱟᱱᱟ᱾ ᱚᱱᱟ ᱠᱷᱟᱹᱛᱤᱨ ᱟᱞᱮ ᱞᱮ ᱢᱮᱱ ᱠᱮᱫᱟ ᱡᱟᱦᱟᱸ ᱜᱮ ᱦᱩᱭᱮᱱ, ᱛᱟᱺᱜᱤᱭᱮᱭᱟ ᱵᱚᱱ, ᱢᱟᱹᱡᱷᱤ ᱦᱤᱡᱩᱜᱼᱟ, ᱛᱟᱨᱯᱚᱨᱮ ᱞᱮ ᱥᱮᱱᱚᱜᱼᱟ᱾ ᱛᱚ ᱱᱚᱣᱟ ᱠᱚ ᱟᱹᱰᱤ ᱜᱟᱱ ᱡᱤᱱᱤᱥ ᱢᱤᱥᱴᱮᱠᱚᱜ ᱠᱟᱱᱟ, ᱡᱟᱦᱟᱸ ᱫᱚ ᱤᱧᱟᱹᱜ ᱤᱢᱮᱡᱽ ᱪᱮᱛᱟᱱ ᱨᱮᱦᱚᱸ ᱤᱯᱷᱮᱠᱴ ᱯᱟᱲᱟᱜ ᱠᱟᱱᱟ, ᱵᱩᱡᱷᱟᱹᱣ ᱥᱮ? ᱡᱟᱦᱟᱸ ᱴᱷᱮᱱ ᱵᱷᱩᱞ ᱵᱟᱝ ᱛᱟᱦᱮᱸ, ᱚᱸᱰᱮ ᱵᱷᱩᱞ ᱚᱰᱚᱠᱚᱜ ᱠᱟᱱᱟ᱾ ᱚᱱᱟᱜᱮ ᱠᱟᱛᱷᱟ᱾ ᱛᱚ ᱡᱟᱦᱟᱱᱟᱜ ᱜᱮ ᱚᱱᱟᱜᱮ ᱟᱯᱮ ᱪᱮᱛᱟᱱ ᱨᱮᱦᱚᱸ ᱚᱱᱟ ᱛᱮᱦᱮᱧ ᱫᱚ ᱵᱟᱝᱟ᱾ ᱚᱠᱚᱭ ᱫᱚ ᱟᱫᱚ ᱤᱫᱤ ᱠᱟᱛᱮ ᱪᱮᱫ? ᱟᱨ ᱢᱤᱫᱴᱟᱝ ᱮᱢᱟᱭ ᱯᱮ ᱵᱟ᱾ ᱚ, ᱟᱪᱪᱷᱟ᱾ ᱚᱱᱟᱜᱮ ᱡᱟᱦᱟᱸ ᱞᱮᱠᱟ ᱤᱧ ᱠᱞᱟᱨᱤᱴᱤᱧ ᱞᱟᱹᱭ ᱠᱮᱜᱼᱟ ᱡᱮ ᱱᱚᱝᱠᱟ ᱚᱱᱟ ᱠᱟᱹᱴᱤᱡ ᱠᱟᱹᱴᱤᱡ ᱢᱤᱥᱴᱮᱠ ᱠᱷᱚᱱ ᱟᱹᱰᱤ ᱜᱟᱱ ᱡᱤᱱᱤᱥ ᱦᱩᱭᱩᱜ ᱠᱟᱱᱟ᱾ ᱚᱱᱟ ᱡᱤᱱᱤᱥ ᱠᱷᱟᱹᱛᱤᱨ ᱜᱮ ᱟᱞᱮ ᱫᱚᱞᱮ ᱨᱚᱲᱮᱫᱼᱟ᱾ ᱪᱮᱫᱟᱜ ᱥᱮ ᱱᱤᱛᱚᱜ ᱚᱱᱠᱟ ᱥᱤᱪᱩᱭᱮᱥᱚᱱ ᱨᱮᱞᱮ ᱛᱤᱸᱜᱩ ᱟᱠᱟᱱᱟ, ᱡᱟᱦᱟᱸ ᱫᱚ ᱠᱟᱹᱴᱤᱡ ᱠᱟᱹᱴᱤᱡ ᱠᱟᱛᱷᱟ ᱨᱮᱜᱮ ᱢᱚᱦᱟᱵᱷᱟᱨᱚᱛ ᱵᱮᱱᱟᱜ ᱠᱟᱱᱟ᱾ ᱛᱚ ᱚᱱᱟ ᱡᱤᱱᱤᱥ ᱦᱚᱸ ᱟᱞᱮ ᱯᱟᱥᱴᱟ ᱦᱟᱸᱜ ᱫᱩᱠ ᱦᱚᱸ ᱟᱯᱮ ᱵᱩᱡᱷᱟᱹᱣ ᱧᱟᱢᱟ᱾ ᱟᱨ ᱚᱱᱟ ᱜᱮ ᱟᱨ ᱪᱮᱫ ᱦᱚᱸ ᱵᱟᱝ᱾ ᱚᱱᱟ ᱠᱷᱟᱹᱛᱤᱨ ᱜᱮ ᱤᱧ ᱢᱮᱱ ᱠᱮᱫᱟ ᱡᱮ ᱢᱩᱪᱟᱹᱫ ᱫᱷᱟᱹᱵᱤᱡ ᱩᱱᱟᱹᱜ ᱠᱟᱛᱷᱟ ᱨᱚᱲ ᱠᱟᱛᱮ ᱟᱡ ᱠᱚᱱᱴᱨᱳᱞ ᱵᱟᱭ ᱮᱢᱟ, ᱡᱟᱦᱟᱸ ᱜᱮ᱾ ᱛᱚ ᱚᱱᱟ ᱠᱟᱛᱷᱟ ᱠᱚᱫᱚ ᱱᱟᱜ ᱟᱞᱚ ᱯᱮ ᱟᱹᱲᱤᱥᱚᱜᱼᱟ ᱠᱤ ᱵᱟᱝᱟ᱾ ᱡᱚᱦᱟᱨ ᱜᱮ, ᱟᱹᱞᱤᱧ ᱛᱩᱨᱥᱤ ᱴᱩᱰᱩ ᱢᱟᱹᱡᱷᱤ ᱵᱟᱵᱟ᱾ ᱟᱹᱞᱤᱧ ᱱᱚᱣᱟ ᱴᱚᱞᱟ ᱨᱤᱱ ᱢᱟᱹᱡᱷᱤ ᱵᱟᱵᱟ ᱠᱟᱱᱟᱞᱤᱧ᱾ ᱱᱚᱣᱟ ᱠᱩᱠᱞᱤ ᱞᱤᱧ ᱫᱚᱦᱚ ᱞᱮᱫᱼᱟ ᱡᱮ ᱟᱹᱞᱤᱧ ᱢᱤᱴᱤᱝ ᱞᱤᱧ ᱫᱚᱦᱚ ᱞᱮᱫ ᱜᱮᱭᱟ ᱡᱮ ᱱᱚᱣᱟ ᱢᱟᱫᱷᱚ ᱴᱩᱰᱩᱣᱟᱜ ᱟᱨ ᱱᱚᱣᱟ ᱞᱚᱵᱚ ᱦᱟᱸᱥᱫᱟᱜᱟᱜ ᱟᱹᱞᱤᱧ ᱠᱩᱠᱞᱤ, ᱦᱳᱭ, ᱱᱚᱣᱟ ᱱᱟᱹᱭᱦᱟᱹᱨ ᱛᱟᱹᱞᱤᱧ, ᱱᱟᱹᱭᱦᱟᱹᱨ ᱛᱟᱭ ᱱᱟᱦᱟᱜ᱾ ᱟᱨ ᱱᱚᱣᱟ ᱫᱩᱲᱩᱵ ᱛᱟᱦᱮᱸ ᱠᱟᱱᱟ ᱡᱮ ᱥᱟᱠᱟᱢ ᱚᱲᱮᱡ ᱨᱮᱭᱟᱜ ᱨᱟᱠᱟᱵ ᱛᱟᱦᱮᱸ ᱠᱟᱱᱟ᱾ ᱟᱫᱚ ᱟᱹᱞᱤᱧ ᱚᱱᱠᱟ ᱜᱮᱞᱤᱧ ᱵᱩᱡᱷᱟᱹᱣ ᱟᱹᱪᱩᱨ ᱠᱮᱜᱼᱟ, ᱱᱚᱣᱟ ᱟᱹᱞᱤᱧ ᱥᱩᱢᱩᱝ ᱛᱮ ᱵᱟᱝ ᱜᱮᱞᱤᱧ ᱫᱟᱲᱮᱭᱟᱜ ᱠᱟᱱᱟ᱾ ᱟᱫᱚ ᱚᱱᱟ ᱤᱫᱤ ᱠᱟᱛᱮᱫ ᱤᱱᱟᱹ ᱦᱤᱞᱳᱜ ᱡᱟᱦᱟᱸ ᱞᱮ ᱠᱩᱠᱞᱤ ᱞᱮ ᱜᱚᱴᱟ ᱞᱮᱜᱼᱟ, ᱦᱟᱸᱰᱮᱱᱤᱡ ᱢᱟᱹᱡᱷᱤ ᱵᱟᱵᱟ ᱫᱚ ᱵᱟᱝᱜᱮ ᱦᱮᱡ ᱞᱮᱱ ᱛᱟᱦᱮᱸ ᱠᱟᱱᱟ᱾ ᱠᱮᱵᱚᱞ ᱞᱚᱵᱚ ᱦᱟᱸᱥᱫᱟ ᱟᱡ ᱵᱟᱵᱟᱭ ᱦᱮᱡ ᱞᱮᱱᱟ, ᱥᱟᱶᱛᱮ ᱠᱚᱲᱟ ᱜᱤᱫᱽᱨᱟᱹ ᱵᱟᱨᱭᱟ ᱠᱤᱱ ᱦᱮᱡ ᱞᱮᱱ ᱛᱟᱦᱮᱸ, ᱥᱟᱶᱛᱮ ᱟᱞᱮ ᱱᱚᱣᱟ ᱠᱚᱨᱮᱱ ᱦᱚᱲ ᱦᱚᱸᱠᱚ ᱛᱟᱦᱮᱸ ᱠᱟᱱᱟ ᱟᱨ ᱟᱹᱞᱤᱧ ᱦᱚᱸᱞᱤᱧ ᱛᱟᱦᱮᱸ ᱠᱟᱱᱟ᱾ ᱟᱫᱚ ᱚᱱᱟ ᱤᱫᱤ ᱠᱟᱛᱮ ᱞᱮ ᱜᱚᱴᱟ ᱞᱮᱫ ᱛᱟᱦᱮᱸᱫ᱾ ᱟᱫᱚ ᱛᱮᱦᱮᱧ ᱫᱩᱲᱩᱵ ᱛᱟᱦᱮᱸ ᱠᱟᱱᱟ 14 ᱛᱟᱹᱨᱤᱠᱷ, ᱟᱫᱚ ᱵᱟᱝᱜᱮ ᱦᱩᱭ ᱫᱟᱲᱮᱭᱟᱫᱼᱟ᱾ ᱟᱹᱞᱤᱧ ᱚᱱᱟ ᱵᱟᱹᱞᱤᱧ ᱜᱚᱴᱟ ᱞᱮᱫᱼᱟ ᱡᱮ ᱵᱟᱹᱞᱤᱧ ᱫᱟᱲᱮᱭᱟᱜ ᱦᱤᱥᱟᱹᱵ ᱛᱮ, ᱟᱹᱞᱤᱧ ᱮᱠᱞᱟ ᱛᱮ, ᱚᱱᱟ ᱦᱤᱥᱟᱹᱵ ᱛᱮ ᱟᱹᱞᱤᱧ ᱞᱤᱧ ᱛᱷᱩᱠᱟᱹᱢ ᱫᱚᱦᱚ ᱟᱠᱟᱫᱼᱟ᱾ ᱦᱟᱯᱮᱱ ᱫᱤᱱ ᱨᱮ ᱟᱨᱦᱚᱸ ᱱᱚᱣᱟ ᱦᱤᱡᱩᱜᱼᱟ ᱟᱨ ᱞᱤᱧ ᱜᱚᱴᱟᱭ ᱜᱮᱭᱟ ᱱᱟᱦᱟᱜ᱾ ᱫᱚᱦᱲᱟ ᱦᱚᱦᱚᱭ ᱛᱮ 3 ᱢᱟᱥ ᱵᱟᱫ ᱦᱩᱭᱩᱜᱼᱟ ᱯᱚᱨᱮ᱾ ᱛᱚ ᱯᱷᱟᱭᱱᱟᱞᱤ ᱵᱚᱭᱦᱟ ᱠᱚ, ᱛᱮᱦᱮᱧᱟᱜ ᱜᱟᱯᱟᱞᱢᱟᱨᱟᱣ ᱪᱟᱵᱟ ᱟᱠᱟᱱᱟ ᱟᱨ ᱯᱮ ᱟᱸᱡᱚᱢ ᱠᱮᱫ ᱛᱟᱵᱚᱱᱟ ᱛᱮᱦᱮᱧᱟᱜ ᱜᱟᱯᱟᱞᱢᱟᱨᱟᱣ ᱪᱮᱫ ᱞᱮᱠᱟ ᱛᱟᱦᱮᱸ ᱠᱟᱱᱟ᱾ ᱟᱨ ᱱᱤᱛᱚᱜᱟᱜ ᱴᱟᱭᱤᱢ ᱦᱩᱭᱱᱟ 4:30 ᱠᱤ 5ᱴᱟ ᱵᱷᱤᱛᱨᱤ ᱦᱩᱭᱱᱟ ᱵᱟᱭ? ᱛᱤᱱᱟᱹᱜ ᱴᱟᱭᱤᱢ ᱦᱩᱭᱱᱟ? 4:30 ᱦᱩᱭᱱᱟ᱾ ᱛᱚ ᱱᱚᱣᱟ ᱵᱷᱤᱰᱤᱭᱳ ᱱᱚᱰᱮ ᱜᱮᱵᱚᱱ ᱢᱩᱪᱟᱹᱫᱟ᱾ ᱡᱩᱫᱤ ᱵᱷᱤᱰᱤᱭᱳ ᱯᱮ ᱠᱩᱥᱤᱭᱟᱜ ᱠᱟᱱ ᱛᱟᱵᱚᱱᱟ, ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱪᱮᱱᱮᱞ ᱯᱮ ᱱᱟᱣᱟ ᱠᱷᱟᱱ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱢᱟ ᱮᱱᱠᱷᱟᱱ ᱫᱚ ᱡᱚᱦᱟᱨ ᱜᱮ᱾